ᱤᱥᱥᱚᱨᱟᱜ ᱥᱟᱨᱦᱟᱣ ᱟᱨ ᱢᱚᱦᱤᱢᱟ ᱦᱩᱭᱩᱜ ᱛᱟᱭ᱾ ᱟᱯᱮ ᱡᱚᱛᱚ ᱠᱚ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱨᱮ ᱟᱹᱰᱤ ᱢᱚᱱ ᱟᱨ ᱚᱱᱛᱚᱨ ᱥᱮᱫ ᱠᱷᱚᱱ ᱤᱧ ᱟᱛᱟᱝ ᱫᱟᱨᱟᱢᱮᱫ ᱯᱮ ᱠᱟᱱᱟ᱾ ᱤᱥᱥᱚᱨᱟᱜ ᱥᱟᱨᱦᱟᱣ ᱦᱩᱭᱩᱜ ᱛᱟᱭ᱾ ᱮᱱᱛᱮᱫ ᱛᱤᱦᱤᱧ ᱟᱹᱰᱤ ᱢᱚᱡᱽ ᱟᱹᱛ ᱟᱨ ᱚᱠᱛᱮ ᱩᱱᱤ ᱮᱢ ᱠᱟᱣᱟᱫ ᱵᱚᱱᱟ᱾ ᱚᱱᱟ ᱤᱭᱟᱹᱛᱮ ᱛᱤᱦᱤᱧ ᱟᱢ ᱦᱚᱸ ᱤᱥᱥᱚᱨᱟᱜ ᱠᱟᱛᱷᱟ ᱡᱟ ᱩᱰᱤᱡ ᱜᱮ ᱢᱚᱡᱽ ᱦᱩᱫᱤᱥ ᱠᱟᱛᱮ ᱥᱮ ᱵᱟᱹᱲᱤᱡ ᱦᱩᱫᱤᱥ ᱠᱟᱛᱮ ᱛᱤᱦᱤᱧ ᱟᱢ ᱟᱸᱡᱚᱢ ᱥᱟᱱᱟᱭᱮᱫ ᱢᱮ ᱠᱟᱱᱟ ᱟᱨ ᱚᱱᱟ ᱠᱚ ᱠᱟᱛᱷᱟ ᱠᱷᱚᱡ ᱟᱢ ᱪᱮᱪᱮᱫ ᱥᱟᱱᱟᱭᱮᱫ ᱢᱮ ᱠᱟᱱᱟ, ᱡᱮᱢᱚᱱ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱭᱢᱟ ᱩᱛᱟᱹᱨ ᱵᱷᱟᱹᱜᱤᱭᱟᱜ ᱠᱚᱢ ᱪᱮᱫ ᱟᱨ ᱚᱱᱠᱟ ᱞᱮᱠᱟᱛᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭᱟᱜ ᱢᱩᱥᱠᱤᱞ ᱠᱷᱚᱡ, ᱦᱟᱨᱚᱱ ᱠᱷᱚᱡ, ᱫᱩᱠ ᱛᱟᱠᱞᱤᱯ ᱠᱷᱚᱡ ᱟᱢ ᱵᱟᱧᱪᱟᱣ ᱟᱨ ᱥᱟᱦᱟᱲ ᱟᱠᱟᱱᱮᱢ ᱛᱟᱦᱮᱱ, ᱚᱱᱟ ᱵᱟᱵᱚᱛ ᱨᱮ ᱛᱤᱦᱤᱧ ᱦᱩᱫᱤᱥ ᱠᱟᱛᱮ ᱛᱤᱦᱤᱧ ᱱᱚᱣᱟ ᱵᱷᱤᱰᱤᱭᱳᱢ ᱧᱮᱞ ᱮᱫᱟ᱾ ᱟᱫᱚ ᱟᱢ ᱴᱷᱮᱡ ᱱᱮᱦᱚᱨ ᱢᱮᱱᱟᱜᱼᱟ, ᱱᱚᱣᱟ ᱵᱷᱤᱰᱤᱭᱳ ᱥᱮ ᱱᱚᱣᱟ ᱪᱮᱱᱮᱞ ᱨᱮᱭᱟᱜ ᱱᱚᱣᱟ ᱵᱷᱤᱰᱤᱭᱳ ᱟᱢ ᱯᱟᱹᱦᱤᱞ ᱫᱚᱢᱮᱢ ᱧᱮᱞ ᱮᱫᱟ ᱟᱨ ᱟᱨᱦᱚᱸ ᱤᱥᱥᱚᱨᱟᱜ ᱠᱟᱛᱷᱟ ᱠᱚ ᱵᱟᱰᱟᱭ ᱥᱟᱱᱟᱭᱮᱫ ᱢᱮ ᱠᱷᱟᱱ, ᱛᱚᱵᱮ ᱢᱟ ᱱᱚᱣᱟ ᱥᱟᱵᱥᱠᱨᱟᱭᱤᱵ ᱠᱟᱜ ᱢᱮ ᱟᱨ ᱞᱟᱭᱤᱠ ᱢᱮ, ᱥᱮᱭᱟᱨ ᱢᱮ ᱟᱨ ᱚᱱᱠᱟ ᱞᱮᱠᱟᱛᱮ ᱢᱤᱫ ᱮᱴᱟᱜ ᱵᱚᱭᱦᱟ ᱢᱤᱥᱨᱟ ᱠᱚᱦᱚᱸ ᱚᱠᱚᱭ ᱫᱚ ᱵᱟᱠᱚ ᱵᱟᱰᱟᱭ, ᱩᱱᱠᱩ ᱠᱚᱦᱚᱸ ᱵᱟᱰᱟᱭ ᱦᱚᱪᱚ ᱠᱚᱢ ᱟᱨ ᱟᱠᱚᱣᱟᱜ ᱡᱤᱭᱚᱱ ᱨᱮ ᱩᱱᱠᱩ ᱦᱚᱸ ᱤᱥᱥᱚᱨ ᱠᱚ ᱥᱟᱨᱦᱟᱣᱮ᱾ ᱟᱫᱚ ᱛᱤᱦᱤᱧ ᱟᱢ ᱦᱚᱸ ᱠᱩᱨᱩᱢᱩᱴᱩᱭ ᱢᱮ ᱢᱤᱢᱤᱫ ᱠᱟᱛᱷᱟ ᱠᱚ ᱵᱟᱰᱟᱭ ᱡᱚᱝ ᱞᱟᱹᱜᱤᱫ᱾ ᱪᱮᱫᱟᱜ ᱛᱮ ᱤᱥᱥᱚᱨᱟᱜ ᱠᱟᱛᱷᱟ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱢᱟᱜ ᱩᱢᱟᱹᱨ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱹᱰᱤ ᱟᱭᱢᱟ ᱩᱛᱟᱹᱨ ᱢᱟᱱᱣᱟ ᱠᱚ ᱦᱮᱡ ᱮᱱᱟ ᱟᱨ ᱠᱚ ᱵᱮᱸᱰᱟᱣ ᱮᱱᱟ ᱟᱨ ᱠᱚ ᱪᱟᱞᱟᱣ ᱮᱱᱟ᱾ ᱤᱥᱥᱚᱨᱟᱜ ᱡᱚᱛᱚ ᱠᱟᱛᱷᱟ ᱫᱚ ᱵᱟᱠᱚ ᱪᱮᱫ ᱫᱟᱲᱮᱭᱟᱫᱟ ᱟᱨ ᱡᱚᱛᱚ ᱠᱟᱛᱷᱟ ᱫᱚ ᱵᱟᱠᱚ ᱪᱮᱫ ᱪᱟᱵᱟ ᱫᱟᱲᱮᱭᱟᱫᱟ᱾ ᱚᱱᱠᱟ ᱜᱮ ᱛᱤᱦᱤᱧ ᱱᱚᱣᱟ ᱫᱷᱟᱹᱨᱛᱤ ᱛᱟᱲᱟᱢ ᱴᱩᱰᱟᱹᱝ ᱫᱚ ᱚᱱᱠᱟᱱᱟᱜ ᱠᱟᱱᱟ, ᱪᱮᱪᱮᱫ ᱛᱮ ᱡᱚᱛᱚ ᱡᱤᱭᱚᱱ ᱯᱟᱨᱚᱢᱚᱜ ᱠᱟᱱ ᱛᱟᱵᱚᱱᱟ᱾ ᱟᱫᱚ ᱛᱤᱦᱤᱧᱟᱜ ᱱᱚᱣᱟ ᱦᱩᱰᱤᱧ ᱟᱨ ᱠᱷᱟᱴᱚ ᱢᱟᱪᱷᱟ ᱵᱷᱤᱰᱤᱭᱳ ᱨᱮᱵᱚᱱ ᱫᱮᱞᱟ ᱵᱚᱱ ᱵᱟᱰᱟᱭ ᱡᱚᱝᱟ, ᱵᱚᱞᱮ ᱱᱚᱣᱟ ᱢᱟᱹᱥᱤ ᱡᱤᱭᱚᱱ ᱨᱮ ᱱᱚᱝᱠᱟ ᱠᱟᱱᱟ, ᱤᱥᱥᱚᱨ ᱥᱮᱡ ᱠᱷᱚᱡ ᱚᱠᱟ ᱠᱚ ᱠᱟᱛᱷᱟ ᱵᱚᱱ ᱟᱸᱡᱚᱢ ᱫᱟ, ᱟᱫᱚ ᱚᱱᱟ ᱥᱚᱱᱚᱛ ᱥᱚᱥᱛᱚᱨ ᱯᱩᱛᱷᱤ ᱵᱟᱭᱵᱮᱞ ᱥᱮᱡ ᱞᱮᱠᱟᱛᱮ ᱥᱮ ᱟᱢ ᱟᱛᱢᱤᱠ ᱫᱚᱨᱥᱚᱱ ᱥᱮᱡ ᱞᱮᱠᱟᱛᱮ ᱥᱮ ᱢᱤᱫᱴᱮᱱ ᱟᱢ ᱫᱚᱨᱥᱚᱱ ᱥᱮᱡ ᱞᱮᱠᱟᱛᱮ ᱚᱱᱟ ᱠᱟᱛᱷᱟ ᱠᱚᱢ ᱵᱟᱰᱟᱭ ᱫᱟ᱾ ᱢᱮᱛᱟᱜ ᱢᱮ, ᱤᱥᱥᱚᱨ ᱟᱢ ᱚᱱᱟᱭ ᱵᱟᱰᱟᱭ ᱦᱚᱪᱚᱭᱮᱫ ᱢᱮ ᱠᱟᱱᱟ ᱟᱨ ᱤᱥᱥᱚᱨᱟᱜ ᱚᱱᱟ ᱠᱟᱛᱷᱟ ᱟᱸᱡᱚᱢ ᱠᱟᱛᱮ, ᱟᱢ ᱵᱟᱰᱟᱭ ᱠᱟᱛᱮ, ᱟᱢ ᱪᱮᱫ ᱞᱮᱠᱟ ᱵᱚᱞᱮ ᱚᱱᱟ ᱨᱮᱢ ᱛᱟᱲᱟᱢ ᱫᱟ, ᱥᱮ ᱛᱤᱦᱤᱧ ᱨᱮᱱ ᱢᱟᱹᱥᱤ ᱵᱚᱭᱦᱟ ᱢᱤᱥᱨᱟ ᱠᱚ ᱪᱮᱫ ᱞᱮᱠᱟ ᱠᱚ ᱛᱟᱲᱟᱢ ᱫᱟ, ᱚᱱᱟ ᱵᱟᱵᱚᱛ ᱨᱮ ᱛᱤᱦᱤᱧ ᱵᱚᱱ ᱵᱟᱰᱟᱭᱟ᱾ ᱟᱫᱚ ᱫᱮᱞᱟ ᱵᱚᱱ ᱪᱮᱫ ᱡᱚᱝᱟ, ᱥᱚᱥᱛᱚᱨ ᱱᱚᱣᱟ ᱵᱟᱵᱚᱛ ᱨᱮ ᱪᱮᱫ ᱠᱚᱭ ᱢᱮᱱᱫᱟ ᱟᱨ ᱚᱱᱟ ᱠᱚ ᱛᱩᱞᱩᱡ ᱟᱵᱚ ᱵᱚᱱ ᱛᱚᱨᱡᱚᱢᱟᱜᱼᱟ᱾ ᱛᱤᱦᱤᱧ ᱨᱮᱱ ᱢᱟᱹᱥᱤ ᱵᱚᱭᱦᱟ ᱢᱤᱥᱨᱟ ᱛᱤᱱᱟᱹᱜ ᱜᱟᱱ ᱵᱚᱱ ᱟᱵᱚ ᱚᱱᱟ ᱛᱩᱞᱩᱡ ᱵᱚᱱ ᱛᱚᱨᱡᱚᱢᱟᱜᱼᱟ᱾ ᱢᱮᱛᱟᱜ ᱢᱮ, ᱤᱥᱥᱚᱨ ᱥᱮᱡ ᱠᱷᱚᱡ ᱚᱠᱟ ᱠᱟᱛᱷᱟ ᱵᱚᱱ ᱟᱸᱡᱚᱢᱮᱫ ᱠᱟᱱ, ᱚᱱᱟ ᱠᱚ ᱟᱸᱡᱚᱢ ᱠᱟᱛᱮ, ᱚᱱᱟ ᱠᱚ ᱯᱩᱨᱟᱹᱯᱩᱨᱤ ᱛᱮ ᱵᱟᱰᱟᱭ ᱠᱟᱛᱮ, ᱚᱱᱟ ᱠᱟᱛᱷᱟ ᱵᱟᱵᱚᱛ ᱨᱮ ᱟᱵᱚᱣᱟᱜ ᱨᱤᱯᱞᱟᱭ, ᱟᱵᱚᱣᱟᱜ ᱟᱹᱨᱤ, ᱟᱵᱚᱣᱟᱜ ᱜᱩᱱ ᱠᱚ ᱥᱮ ᱟᱵᱚᱣᱟᱜ ᱠᱟᱹᱢᱤ ᱠᱚ ᱪᱮᱫ ᱞᱮᱠᱟ ᱚᱱᱟ ᱞᱟᱹᱜᱤᱫ ᱛᱮ ᱥᱚᱫᱚᱨᱚᱜ ᱠᱟᱱ ᱛᱟᱵᱚᱱᱟ, ᱥᱮ ᱤᱥᱥᱚᱨ ᱞᱟᱹᱜᱤᱫ ᱛᱮ ᱚᱱᱟ ᱪᱮᱫ ᱞᱮᱠᱟ ᱵᱚᱱ ᱪᱤᱠᱟᱭᱮᱫᱟ, ᱚᱱᱟ ᱵᱟᱵᱚᱛ ᱨᱮ ᱛᱮᱦᱮᱧ ᱵᱚᱱ ᱵᱟᱰᱟᱭᱟ᱾ ᱟᱫᱚ ᱱᱤᱭᱟᱹ ᱚᱠᱛᱮ ᱨᱮ ᱟᱢ ᱴᱷᱮᱱ ᱦᱚᱸ ᱥᱚᱱᱚᱛ ᱥᱚᱥᱛᱚᱨ ᱯᱩᱛᱷᱤ ᱢᱮᱱᱟᱜ ᱠᱷᱟᱱ, ᱟᱢ ᱦᱚᱸ ᱢᱟ ᱧᱮᱞ ᱢᱮ, ᱟᱨ ᱠᱟᱜᱚᱡᱽ ᱟᱨ ᱠᱚᱞᱚᱢ ᱢᱮᱱᱟᱜ ᱠᱷᱟᱡ ᱟᱢ ᱦᱚᱸ ᱵᱟᱠᱷᱟᱡ ᱚᱞ ᱫᱚᱦᱚᱭ ᱢᱮ, ᱟᱨ ᱵᱟᱝᱠᱷᱟᱡ ᱱᱚᱣᱟ ᱵᱷᱤᱰᱤᱭᱳ ᱮᱦᱚᱵ ᱠᱷᱚᱡ ᱢᱩᱪᱟᱹᱫ ᱦᱟᱹᱵᱤᱡ ᱵᱤᱱᱟᱹ ᱥᱠᱤᱯ ᱛᱮ ᱧᱮᱞ ᱢᱮ᱾ ᱧᱮᱞ ᱢᱮ, ᱢᱤᱫ ᱫᱚᱢ ᱧᱮᱞ ᱨᱮ ᱛᱷᱚᱲᱟ ᱜᱟᱱ ᱡᱟᱹᱨᱩᱲᱮᱢ ᱵᱟᱰᱟᱭ ᱫᱟᱲᱮᱭᱟᱜᱼᱟ, ᱟᱨ ᱡᱩᱫᱤ ᱢᱤᱫ ᱧᱮᱞ ᱨᱮ ᱵᱟᱢ ᱵᱟᱰᱟᱭ ᱫᱟᱲᱮᱭᱟᱜ ᱠᱷᱟᱡ ᱟᱨᱦᱚᱸ ᱵᱟᱨ ᱫᱚᱢ ᱧᱮᱞ ᱢᱮ᱾ ᱛᱚᱵᱮ ᱱᱚᱣᱟ ᱵᱷᱤᱰᱤᱭᱳ ᱫᱚ ᱞᱟᱦᱟ ᱥᱮᱫ ᱧᱮᱞ ᱞᱟᱦᱟ ᱨᱤᱧ ᱞᱟᱹᱭ ᱠᱮᱭᱟ, ᱱᱚᱣᱟ ᱫᱚ ᱩᱱᱠᱩ ᱞᱟᱹᱜᱤᱫ ᱠᱟᱱᱟ᱾ ᱱᱚᱣᱟ ᱵᱷᱤᱰᱤᱭᱳ ᱫᱚ ᱚᱠᱚᱭ ᱫᱚ ᱯᱨᱚᱵᱷᱩ ᱡᱤᱥᱩ ᱢᱟᱹᱥᱤ ᱠᱚ ᱜᱩᱱ ᱢᱟᱱᱟᱣ ᱰᱚᱵᱚᱜ ᱡᱚᱦᱟᱨᱟᱭ ᱠᱟᱱ, ᱥᱚᱱᱚᱛ ᱥᱚᱥᱛᱚᱨ ᱯᱩᱛᱷᱤ ᱵᱟᱭᱵᱮᱞ ᱨᱮᱭᱟᱜ ᱠᱟᱛᱷᱟ ᱠᱚ ᱟᱸᱡᱚᱢ ᱠᱟᱛᱮ ᱨᱟᱹᱥᱠᱟᱹ ᱠᱚ ᱟᱹᱭᱠᱟᱹᱣ ᱫᱟ ᱟᱨ ᱥᱩᱞᱩᱠ ᱠᱚ ᱟᱹᱭᱠᱟᱹᱣ ᱫᱟ, ᱮᱠᱮᱱ ᱩᱱᱠᱩ ᱞᱟᱹᱜᱤᱫ ᱠᱟᱱᱟ᱾ ᱟᱨ ᱱᱚᱣᱟ ᱠᱚ ᱢᱩᱫᱽ ᱨᱮᱱ ᱡᱩᱫᱤ ᱟᱢ ᱵᱟᱝ ᱠᱟᱱ ᱠᱷᱟᱡ ᱮᱢ, ᱟᱢ ᱴᱷᱮᱱ ᱱᱮᱦᱚᱨ ᱢᱮᱱᱟᱜᱼᱟ, ᱱᱚᱣᱟ ᱵᱷᱤᱰᱤᱭᱳ ᱫᱚ ᱟᱞᱚᱢ ᱧᱮᱞᱟ, ᱮᱱᱛᱮᱫ ᱟᱢ ᱞᱟᱹᱜᱤᱫ ᱫᱚ ᱵᱟᱝ ᱠᱟᱱᱟ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱤᱥᱥᱚᱨ ᱵᱟᱵᱟ ᱫᱚ ᱟᱹᱰᱤ ᱢᱚᱡᱽ ᱟᱹᱛ ᱟᱨ ᱚᱠᱛᱮᱭ ᱮᱢ ᱠᱟᱜ ᱵᱚᱱᱟ᱾ ᱱᱚᱣᱟ ᱫᱷᱟᱹᱨᱛᱤ ᱨᱮ ᱛᱮᱦᱮᱧ ᱩᱱᱤᱭᱟᱜ ᱦᱚᱨ ᱛᱮᱵᱚᱱ ᱛᱟᱲᱟᱢ ᱫᱟ, ᱟᱨ ᱱᱚᱣᱟ ᱦᱚᱨ ᱨᱮ ᱛᱟᱲᱟᱢ ᱞᱟᱹᱜᱤᱫ ᱛᱮ ᱟᱹᱰᱤ ᱟᱭᱢᱟ ᱩᱛᱟᱹᱨ ᱪᱟᱨᱚ ᱛᱚᱨᱚᱯ ᱟᱭᱢᱟ ᱩᱛᱟᱹᱨ ᱵᱚᱭᱦᱟ ᱢᱤᱥᱨᱟ ᱠᱚᱫᱚ ᱟᱭᱢᱟ ᱨᱚᱠᱚᱢᱟᱜ ᱟᱵᱚ ᱵᱟᱵᱚᱛ ᱨᱮᱠᱚ ᱦᱩᱫᱤᱥ ᱫᱟ, ᱥᱮ ᱚᱱᱟ ᱠᱚ ᱚᱞ ᱫᱟ, ᱥᱮ ᱚᱱᱟ ᱠᱚ ᱨᱚᱲ ᱥᱚᱫᱚᱨ ᱫᱟ, ᱥᱮ ᱢᱤᱫ ᱮᱴᱟᱜ ᱴᱷᱮᱡ ᱠᱚ ᱱᱤᱱᱫᱟᱹ ᱪᱟᱨᱪᱟᱭ ᱫᱟ, ᱥᱮ ᱟᱭᱢᱟ ᱦᱚᱲ ᱴᱷᱮᱡ ᱚᱱᱟ ᱠᱚ ᱜᱟᱞᱢᱟᱨᱟᱜ ᱠᱟᱱᱟ, ᱱᱩᱭ ᱫᱚᱭ ᱱᱚᱝᱠᱟᱱᱤᱡ ᱠᱟᱱᱟ, ᱦᱟᱹᱱᱤ ᱫᱚᱭ ᱱᱚᱝᱠᱟᱭ ᱫᱟ, ᱦᱟᱹᱱᱤ ᱫᱚ ᱱᱚᱝᱠᱟᱱᱟᱜ ᱦᱚᱨ ᱛᱮᱭ ᱛᱟᱲᱟᱢ ᱫᱟ, ᱚᱱᱠᱟ ᱵᱟᱵᱚᱛ ᱨᱮ ᱟᱹᱰᱤ ᱟᱭᱢᱟ ᱩᱛᱟᱹᱨ ᱠᱚ ᱦᱩᱫᱤᱥ ᱫᱟ᱾ ᱟᱫᱚ ᱛᱤᱦᱤᱧ ᱡᱩᱫᱤ ᱚᱱᱟ ᱠᱚ ᱵᱟᱵᱚᱛ ᱨᱮ ᱟᱢᱮᱢ ᱦᱩᱫᱤᱥ ᱠᱷᱟᱱ, ᱱᱩᱭ ᱦᱚᱲ ᱤᱧ ᱞᱟᱹᱜᱤᱫ ᱛᱮ ᱱᱚᱝᱠᱟᱭ ᱨᱚᱲ ᱫᱟ, ᱛᱚᱵᱮ ᱱᱚᱣᱟ ᱦᱚᱨ ᱨᱮ ᱵᱟᱢ ᱛᱟᱲᱟᱢ ᱫᱟᱲᱮᱭᱟᱜᱼᱟ᱾ ᱟᱨ ᱟᱭᱢᱟ ᱩᱛᱟᱹᱨ ᱮᱴᱠᱮᱴᱚᱬᱮ ᱟᱢᱟᱜ ᱡᱤᱭᱚᱱ ᱨᱮ ᱨᱩᱠᱟᱣᱟᱴ ᱠᱚ ᱦᱤᱡᱩᱜ ᱛᱟᱢᱟ᱾ ᱚᱱᱟ ᱤᱭᱟᱹᱛᱮ ᱛᱤᱦᱤᱧ ᱤᱥᱥᱚᱨᱟᱜ ᱦᱚᱨ ᱨᱮ ᱡᱩᱫᱤᱢ ᱛᱟᱲᱟᱢᱮᱫ ᱠᱟᱱ ᱠᱷᱟᱡ, ᱥᱟᱯᱷᱟ ᱥᱩᱲᱟ ᱢᱚᱱ, ᱵᱤᱥᱣᱟᱹᱥ ᱨᱮᱭᱟᱜ ᱢᱚᱱ ᱟᱢ ᱨᱮ ᱦᱩᱭᱩᱜ ᱡᱟᱹᱨᱩᱲ ᱠᱟᱱᱟ, ᱡᱮᱢᱚᱱ ᱟᱢᱟᱜ ᱡᱤᱭᱚᱱ ᱨᱮ ᱨᱩᱠᱟᱣᱟᱴ ᱠᱚ ᱟᱞᱚ ᱦᱤᱡᱩᱜ᱾ ᱟᱫᱚ ᱛᱚᱵᱮ ᱫᱮᱞᱟ, ᱚᱱᱟ ᱠᱚᱫᱚ ᱵᱟᱝ ᱦᱩᱫᱤᱥ ᱵᱟᱲᱟ ᱠᱟᱛᱮ, ᱫᱮᱞᱟ ᱤᱥᱥᱚᱨᱟᱜ ᱠᱟᱛᱷᱟ ᱠᱷᱚᱡ ᱵᱚᱱ ᱪᱮᱫᱟ, ᱚᱠᱟ ᱫᱚ ᱛᱤᱦᱤᱧᱟᱜ ᱵᱤᱥᱚᱭ ᱠᱟᱱ, ᱢᱮᱛᱟᱜ ᱢᱮ ᱤᱥᱥᱚᱨᱟᱜ ᱟᱲᱟᱝ ᱠᱚ ᱥᱮ ᱤᱥᱥᱚᱨᱟᱜ ᱠᱟᱛᱷᱟ ᱠᱚ ᱟᱸᱡᱚᱢ ᱠᱟᱛᱮ ᱟᱢ ᱪᱮᱫ ᱞᱮᱠᱟᱢ ᱚᱱᱟ ᱨᱮᱭᱟᱜ ᱯᱨᱚᱛᱤᱠᱨᱤᱭᱟᱢ ᱮᱢ ᱫᱟ, ᱥᱮ ᱟᱢ ᱚᱱᱟ ᱨᱮᱭᱟᱜ ᱪᱮᱫ ᱞᱮᱠᱟ ᱡᱚᱵᱟᱵ ᱠᱚᱢ ᱮᱢ ᱫᱟ, ᱥᱮ ᱪᱮᱫ ᱟᱢ ᱠᱟᱹᱢᱤ ᱛᱮᱢ ᱥᱚᱫᱚᱨ ᱫᱟ, ᱪᱮᱫ ᱩᱱᱤ ᱤᱥᱥᱚᱨᱟᱜ ᱠᱟᱛᱷᱟ ᱩᱱᱤᱭᱟᱜ ᱨᱚᱲ ᱥᱮᱫ ᱞᱮᱠᱟᱛᱮᱢ ᱦᱤᱛᱟᱣᱟᱜ ᱠᱟᱱᱟ, ᱫᱷᱮᱭᱟᱱᱟᱜ ᱠᱟᱱᱟᱢ, ᱪᱟᱞᱟᱜ ᱠᱟᱱᱟ ᱚᱱᱟ ᱞᱮᱠᱟ ᱥᱮ ᱵᱟᱝ? ᱟᱫᱚ ᱥᱚᱱᱚᱛ ᱥᱚᱥᱛᱚᱨ ᱯᱩᱛᱷᱤ ᱨᱮᱱ ᱤᱥᱥᱚᱨ ᱨᱮᱱ ᱜᱩᱛᱤ ᱠᱚ ᱪᱮᱫ ᱞᱮᱠᱟ ᱩᱱᱤᱭᱟᱜ ᱠᱟᱛᱷᱟ ᱠᱚ ᱟᱸᱡᱚᱢ ᱠᱟᱛᱮ ᱪᱮᱫ ᱞᱮᱠᱟ ᱠᱚ ᱠᱟᱹᱢᱤ ᱞᱮᱫᱟ ᱥᱮ ᱪᱮᱫ ᱞᱮᱠᱟ ᱩᱱᱤᱭᱟᱜ ᱠᱚ ᱫᱷᱮᱭᱟᱱᱟᱜ ᱛᱟᱦᱮᱸᱧᱟ, ᱪᱮᱫ ᱞᱮᱠᱟ ᱠᱚ ᱛᱟᱲᱟᱢ ᱞᱮᱫᱟ, ᱚᱱᱟ ᱵᱟᱵᱚᱛ ᱨᱮ ᱫᱮᱞᱟ ᱵᱚᱱ ᱟᱸᱡᱚᱢᱟ ᱟᱨ ᱪᱮᱫ ᱡᱚᱝ ᱨᱮᱭᱟᱜ ᱵᱚᱱ ᱠᱩᱨᱩᱢᱩᱴᱩᱭᱟ᱾ ᱧᱟᱢᱟᱵᱚᱱ ᱟᱯᱚᱥᱛᱚᱞ ᱠᱟᱹᱢᱤ ᱯᱩᱛᱷᱤ 9 ᱦᱟᱹᱴᱤᱧ ᱟᱨ ᱯᱟᱲᱦᱟᱣ ᱛᱮᱫ ᱫᱚ 10 ᱠᱟᱹᱞᱤ᱾ ᱚᱸᱰᱮ ᱚᱞ ᱠᱟᱱᱟ, ᱟᱨ ᱫᱟᱢᱮᱥᱠ ᱨᱮ ᱟᱱᱟᱱᱤᱭᱟᱥ ᱧᱩᱛᱩᱢᱟᱱ ᱢᱤᱫᱴᱮᱱ ᱪᱮᱞᱟᱭᱮ ᱛᱟᱦᱮᱸ ᱠᱟᱱᱟ, ᱟᱨ ᱯᱨᱚᱵᱷᱩ ᱫᱚ ᱫᱚᱨᱥᱚᱱ ᱛᱮ ᱩᱱᱤᱭᱮ ᱢᱮᱛᱟᱫᱮᱭᱟ, "ᱮ ᱟᱱᱟᱱᱤᱭᱟᱥ!" ᱟᱫᱚᱭᱮ ᱢᱮᱱ ᱠᱮᱫᱟ, "ᱢᱤᱱᱟᱹᱧ ᱜᱮᱭᱟ ᱱᱚᱜᱼᱚᱭ᱾" ᱟᱱᱟᱱᱤᱭᱟᱥ ᱫᱚ ᱤᱥᱥᱚᱨ ᱫᱚᱨᱥᱚᱱ ᱥᱮᱫ ᱞᱮᱠᱟᱛᱮ ᱧᱟᱯᱟᱢ ᱠᱮᱫᱮᱭᱟ ᱟᱨᱮ ᱢᱮᱛᱟᱣᱟᱭ ᱠᱟᱱᱟ, "ᱮ ᱟᱱᱟᱱᱤᱭᱟᱥ", ᱵᱚᱞᱮ ᱩᱱᱤ ᱴᱷᱮᱱ ᱢᱤᱫᱴᱮᱱ ᱪᱮᱫ ᱪᱚ ᱠᱟᱛᱷᱟ ᱩᱱᱤᱭ ᱨᱚᱲ ᱫᱟ᱾ ᱢᱮᱛᱟᱜ ᱢᱮ, ᱱᱚᱣᱟ ᱯᱟᱴ ᱨᱮ, ᱱᱚᱣᱟ ᱠᱟᱹᱞᱤ ᱨᱮᱵᱚᱱ ᱯᱟᱲᱦᱟᱣ ᱠᱮᱫ, ᱱᱚᱰᱮ ᱫᱚ ᱟᱱᱟᱱᱤᱭᱟᱥ ᱴᱷᱮᱱ ᱤᱥᱥᱚᱨᱟᱜ ᱠᱟᱛᱷᱟ ᱢᱤᱫᱴᱮᱱ ᱦᱤᱡᱩᱜ ᱠᱟᱱᱟ᱾ ᱟᱨ ᱟᱱᱟᱱᱤᱭᱟᱥ ᱫᱚ ᱚᱸᱰᱮ ᱟᱭᱟᱜ ᱡᱚᱵᱟᱵ ᱥᱮᱫ ᱞᱮᱠᱟᱛᱮ ᱢᱮᱱᱫᱟ, "ᱢᱤᱱᱟᱹᱧ ᱜᱮᱭᱟ, ᱢᱤᱱᱟᱹᱧ ᱜᱮᱭᱟ ᱱᱚᱜᱼᱚᱭ᱾" ᱢᱮᱛᱟᱜ ᱢᱮ, ᱤᱥᱥᱚᱨ ᱞᱟᱹᱜᱤᱫ ᱛᱮ ᱱᱩᱭᱟᱜ ᱢᱚᱱ ᱠᱚᱵᱚᱱ ᱧᱮᱞ ᱮᱫᱟ᱾ ᱢᱮᱛᱟᱜ ᱢᱮ, "ᱮ ᱤᱥᱥᱚᱨ ᱵᱟᱵᱟ, ᱱᱚᱜᱼᱚᱭ ᱢᱤᱱᱟᱹᱧ ᱜᱮᱭᱟ, ᱤᱧ ᱫᱚ ᱡᱟᱦᱟᱸ ᱛᱮ ᱵᱟᱹᱧ ᱪᱟᱞᱟᱣ ᱠᱟᱱᱟ ᱥᱮ ᱡᱟᱦᱟᱱᱟᱜ ᱮᱴᱟᱜ ᱵᱟᱹᱧ ᱪᱮᱠᱟᱭᱮᱫᱟ, ᱱᱚᱜᱼᱚᱭ ᱢᱤᱱᱟᱹᱧ ᱜᱮᱭᱟ᱾" ᱯᱩᱨᱟᱹ ᱢᱚᱱ ᱚᱱᱛᱚᱨ ᱠᱷᱚᱡ ᱩᱱᱤᱭᱟᱜ ᱠᱟᱛᱷᱟ ᱠᱚ ᱤᱥᱥᱚᱨ ᱞᱟᱹᱜᱤᱫ ᱮ ᱥᱚᱫᱚᱨ ᱫᱟ ᱟᱱᱟᱱᱤᱭᱟᱥ ᱫᱚ᱾ ᱟᱨ ᱟᱱᱟᱱᱤᱭᱟᱥ ᱫᱚ ᱵᱤᱥᱮᱥ ᱠᱟᱭᱛᱮ ᱤᱥᱥᱚᱨ ᱫᱚ ᱚᱸᱰᱮᱭ ᱢᱮᱱᱫᱟ, ᱟᱱᱟᱱᱤᱭᱟᱥ ᱮ ᱢᱮᱱ ᱦᱚᱪᱚᱜ ᱠᱟᱱ ᱛᱟᱦᱮᱸᱧᱟ, ᱢᱮᱱᱫᱟᱭ, "ᱫᱩ ᱪᱟᱞᱟᱜ ᱢᱮ ᱟᱨ ᱥᱟᱩᱞ ᱞᱟᱹᱜᱤᱫ ᱛᱮ ᱠᱚᱭ ᱡᱚᱝ ᱢᱮ᱾" ᱢᱮᱱᱠᱷᱟᱱ ᱩᱱᱤ ᱥᱟᱩᱞ ᱫᱚ ᱩᱱ ᱥᱚᱢᱚᱭ ᱨᱮ ᱟᱹᱰᱤ ᱛᱮ ᱵᱚᱫᱢᱟᱥ ᱦᱚᱲᱮ ᱛᱟᱦᱮᱸ ᱠᱟᱱᱟ, ᱥᱮ ᱟᱹᱰᱤ ᱵᱟᱹᱲᱤᱡ ᱦᱚᱲ, ᱚᱠᱚᱭ ᱫᱚ ᱤᱥᱥᱚᱨ ᱨᱮᱱ ᱜᱩᱛᱤ ᱠᱚᱭ ᱥᱟᱱᱛᱷᱟᱣᱮᱫ ᱠᱚ ᱛᱟᱦᱮᱸᱫ, ᱚᱱᱠᱟᱱ ᱦᱚᱲ ᱥᱟᱩᱞ ᱫᱚᱭ ᱛᱟᱦᱮᱸ ᱠᱟᱱᱟ᱾ ᱟᱫᱚ ᱚᱱᱟᱜᱮ ᱟᱱᱟᱱᱤᱭᱟᱥ ᱤᱥᱥᱚᱨ ᱫᱚ ᱫᱚᱨᱥᱚᱱ ᱠᱟᱛᱮ ᱢᱮᱛᱟᱣᱟᱭ ᱠᱟᱱᱟ, "ᱫᱩ ᱪᱟᱞᱟᱜ ᱢᱮ ᱟᱨ ᱩᱱᱤ ᱥᱟᱩᱞ ᱞᱟᱹᱜᱤᱫ ᱛᱮ ᱠᱚᱭ ᱡᱚᱝ ᱢᱮ᱾" ᱢᱮᱱᱠᱷᱟᱱ ᱩᱱᱤ ᱞᱟᱹᱜᱤᱫ, ᱩᱱᱤ ᱵᱷᱤᱛᱨᱤ ᱨᱮ ᱢᱤᱫᱴᱮᱡ ᱵᱚᱛᱚᱨ ᱦᱮᱡ ᱮᱱᱟ, ᱟᱨ ᱚᱱᱟ ᱤᱭᱟᱹᱛᱮ ᱩᱱᱤ ᱴᱷᱮᱡ ᱪᱟᱞᱟᱜ ᱞᱟᱹᱜᱤᱫ ᱫᱚᱭ ᱵᱚᱛᱚᱨᱚᱜ ᱠᱟᱱ ᱛᱟᱦᱮᱸᱱᱟ᱾ ᱢᱮᱱᱠᱷᱟᱱ ᱚᱱᱟ ᱠᱚ ᱵᱚᱛᱚᱨ ᱫᱚ ᱪᱟᱵᱟ ᱠᱮᱫᱟᱭ, ᱤᱥᱥᱚᱨ ᱨᱮ ᱯᱟᱹᱛᱭᱟᱹᱣ ᱠᱟᱛᱮ ᱚᱱᱟ ᱵᱚᱛᱚᱨᱮ ᱪᱟᱵᱟ ᱠᱮᱫᱟ᱾ ᱟᱨᱮ ᱢᱮᱱ ᱨᱩᱣᱟᱹᱲ ᱫᱟ, "ᱢᱤᱱᱟᱹᱧ ᱜᱮᱭᱟ᱾" ᱤᱥᱥᱚᱨᱟᱜ ᱠᱟᱛᱷᱟ ᱠᱚ ᱟᱸᱡᱚᱢ ᱠᱟᱛᱮ ᱮ ᱢᱮᱱᱫᱟ, "ᱢᱤᱱᱟᱹᱧ ᱜᱮᱭᱟ ᱱᱚᱜᱼᱚᱭ᱾" ᱢᱮᱛᱟᱜ ᱢᱮ, ᱟᱱᱟᱱᱤᱭᱟᱥᱟᱜ ᱱᱚᱣᱟ ᱠᱟᱛᱷᱟ ᱨᱚᱲ ᱥᱚᱫᱚᱨ ᱨᱮᱭᱟᱜ ᱟᱥᱚᱞ ᱢᱚᱛᱞᱚᱵ ᱫᱚ ᱦᱩᱭᱩᱜ ᱠᱟᱱᱟ, "ᱢᱤᱱᱟᱹᱧ ᱜᱮᱭᱟ ᱯᱨᱚᱵᱷᱩ, ᱟᱢ ᱴᱷᱮᱡ ᱜᱮ ᱢᱤᱱᱟᱹᱧᱟ, ᱤᱧ ᱡᱟᱦᱟᱸ ᱥᱮᱫ ᱵᱟᱹᱧ ᱪᱟᱞᱟᱣ ᱠᱟᱱᱟ ᱥᱮ ᱟᱢᱟᱜ ᱠᱟᱛᱷᱟ ᱠᱚ ᱟᱸᱡᱚᱢ ᱥᱟᱱᱟᱭᱮᱫᱤᱧ ᱠᱟᱱ ᱜᱮᱭᱟ᱾" ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱟᱱᱟᱱᱤᱭᱟᱥᱟᱜ ᱠᱟᱛᱷᱟ ᱟᱸᱡᱚᱢ ᱠᱟᱛᱮ ᱥᱮ ᱩᱱᱤ ᱚᱠᱟ ᱛᱮᱦᱮᱧᱮ ᱤᱥᱥᱚᱨ ᱥᱟᱢᱟᱝ ᱨᱮ ᱨᱚᱲ ᱥᱚᱫᱚᱨᱮᱫ ᱠᱟᱱ, ᱢᱮᱛᱟᱜ ᱢᱮ, ᱤᱥᱥᱚᱨᱟᱜ ᱟᱲᱟᱝ ᱟᱸᱡᱚᱢ ᱠᱟᱛᱮ ᱢᱮᱱᱫᱟ, ᱩᱱᱤᱭᱟᱜ ᱯᱨᱚᱛᱤᱠᱨᱤᱭᱟ ᱫᱚ ᱱᱚᱝᱠᱟ ᱦᱩᱭᱩᱜ ᱠᱟᱱᱟ, ᱢᱮᱱᱫᱟᱭ, "ᱢᱤᱱᱟᱹᱧ ᱜᱮᱭᱟ ᱯᱨᱚᱵᱷᱩ᱾" ᱛᱮᱦᱮᱧ ᱟᱵᱚᱣᱟᱜ ᱡᱤᱭᱚᱱ ᱨᱮᱦᱚᱸ ᱤᱥᱥᱚᱨ ᱟᱭᱢᱟ ᱫᱚᱢ ᱤᱥᱥᱚᱨ ᱥᱮᱱᱟᱜ ᱟᱲᱟᱝ ᱠᱚ, ᱤᱥᱥᱚᱨ ᱥᱮᱱᱟᱜ ᱨᱚᱲᱟᱜ ᱠᱚ ᱟᱵᱚ ᱵᱚᱱ ᱟᱸᱡᱚᱢ ᱫᱟ, ᱥᱮ ᱚᱱᱟ ᱠᱟᱛᱷᱟ ᱥᱮᱫ ᱞᱮᱠᱟᱛᱮ, ᱥᱮ ᱤᱥᱥᱚᱨ ᱨᱮᱱ ᱜᱩᱛᱤ ᱠᱚ ᱥᱮᱫ ᱞᱮᱠᱟᱛᱮ, ᱥᱮ ᱫᱚᱨᱥᱚᱱ ᱥᱮᱫ ᱞᱮᱠᱟᱛᱮ, ᱥᱮ ᱠᱩᱠᱢᱩ ᱥᱮᱫ ᱞᱮᱠᱟᱛᱮ ᱚᱱᱟ ᱤᱥᱥᱚᱨᱟᱜ ᱠᱟᱛᱷᱟ ᱟᱢᱮᱢ ᱵᱟᱰᱟᱭ ᱫᱟᱲᱮᱭᱟᱜ ᱠᱟᱱᱟ᱾ ᱟᱨ ᱚᱱᱟ ᱠᱟᱛᱷᱟ ᱛᱤᱦᱤᱧ ᱱᱩᱭ ᱟᱱᱟᱱᱤᱭᱟᱥ ᱞᱮᱠᱟ ᱢᱤᱢᱤᱫ ᱠᱟᱛᱷᱟ ᱟᱢᱮᱢ ᱦᱮᱛᱟᱣᱟᱜ ᱠᱟᱱᱟ ᱥᱮ ᱵᱟᱝ? ᱪᱮᱫ ᱤᱥᱥᱚᱨ ᱴᱷᱮᱱ ᱟᱢᱮᱢ ᱢᱮᱱᱫᱟ, "ᱢᱤᱱᱟᱹᱧ ᱜᱮᱭᱟ ᱯᱨᱚᱵᱷᱩ, ᱟᱢ ᱚᱠᱟᱴᱟᱜ ᱠᱟᱹᱢᱤ ᱤᱧᱮᱢ ᱡᱤᱢᱟᱹᱣᱟᱹᱧ ᱠᱟᱱ, ᱚᱱᱟ ᱫᱚᱧ ᱠᱟᱹᱢᱤ ᱯᱩᱨᱟᱹᱣ ᱜᱮᱭᱟ"? ᱫᱮᱞᱟ ᱫᱚᱥᱟᱨᱟᱜ ᱟᱨᱦᱚᱸ ᱵᱚᱱ ᱟᱸᱡᱚᱢᱟ, ᱟᱨ ᱚᱱᱟ ᱫᱚᱵᱚᱱ ᱧᱟᱢᱟ ᱟᱯᱚᱥᱛᱚᱞ ᱠᱟᱹᱢᱤ ᱯᱩᱛᱷᱤ 10 ᱦᱟᱹᱴᱤᱧ 3 ᱟᱨ 4 ᱠᱟᱹᱞᱤ᱾ ᱢᱮᱛᱟᱜ ᱢᱮ, 3 ᱠᱟᱹᱞᱤ ᱨᱮᱭᱟᱜ ᱫᱚ ᱢᱩᱪᱟᱹᱫ ᱛᱮᱧ ᱯᱟᱲᱦᱟᱣ ᱛᱟᱵᱚᱱᱟ ᱟᱨ 4 ᱠᱟᱹᱞᱤ ᱨᱮᱭᱟᱜ ᱵᱚᱱ ᱯᱟᱲᱦᱟᱣᱟ᱾ ᱢᱮᱱᱫᱟᱭ, "ᱮ ᱠᱚᱨᱱᱮᱞᱤᱭᱩᱥ!" ᱠᱷᱟᱱ ᱜᱮ ᱩᱱᱤ ᱥᱮᱡ ᱵᱮᱸᱜᱮᱫ ᱩᱨᱤᱡ ᱠᱟᱛᱮ ᱵᱚᱛᱚᱨᱮᱱ ᱛᱮᱭᱮ ᱢᱮᱱ ᱠᱮᱫᱟ, "ᱪᱮᱫ ᱠᱟᱱᱟ ᱯᱨᱚᱵᱷᱩ?" ᱟᱫᱚ ᱩᱱᱤᱭᱮ ᱢᱮᱛᱟᱫᱮᱭᱟ, "ᱟᱢᱟᱜ ᱠᱚᱭ ᱡᱚᱝ ᱟᱨ ᱟᱢᱟᱜ ᱠᱚᱭ ᱮᱢᱚᱜ ᱠᱟᱹᱢᱤ ᱠᱚᱫᱚ ᱤᱥᱥᱚᱨ ᱥᱟᱢᱟᱝ ᱨᱮ ᱫᱤᱥᱟᱹᱣᱟᱜ ᱢᱮᱱᱛᱮ ᱨᱟᱠᱟᱵ ᱟᱠᱟᱱ ᱛᱟᱢᱟ᱾" ᱤᱥᱥᱚᱨ ᱫᱚ ᱠᱚᱨᱱᱮᱞᱤᱭᱩᱥᱮ ᱫᱚᱨᱥᱚᱱ ᱛᱮ ᱢᱮᱛᱟᱣᱟᱭ ᱠᱟᱱᱟ, ᱟᱨ ᱚᱱᱟ ᱫᱚᱨᱥᱚᱱ ᱨᱮ ᱩᱱᱤ ᱢᱮᱛᱟᱣᱟᱭ ᱠᱟᱱᱟ, ᱟᱢᱟᱜ ᱠᱚᱭ ᱡᱚᱝ ᱠᱚᱫᱚ, ᱤᱥᱥᱚᱨ ᱴᱷᱮᱱ ᱚᱠᱟᱢ ᱱᱮᱦᱚᱨᱚᱜ ᱠᱟᱱ, ᱤᱥᱥᱚᱨ ᱴᱷᱮᱱ ᱚᱠᱟ ᱫᱤᱱᱟᱹᱢ ᱫᱤᱱᱮᱢ ᱠᱚᱭ ᱡᱚᱝ ᱠᱟᱱ, ᱤᱥᱥᱚᱨᱟᱜ ᱦᱚᱨ ᱛᱮ ᱚᱠᱟᱢ ᱛᱟᱲᱟᱢᱮᱫ ᱠᱟᱱ, ᱚᱱᱟ ᱠᱚ ᱟᱢᱟᱜ ᱱᱮᱦᱚᱨ ᱥᱮ ᱦᱚᱲ ᱠᱚ ᱞᱟᱹᱜᱤᱫ ᱪᱮᱫ ᱞᱮᱠᱟᱛᱮᱢ ᱮᱢᱚᱜ ᱠᱟᱱᱟ ᱥᱮ ᱪᱮᱫ ᱞᱮᱠᱟᱛᱮᱢ ᱜᱚᱲᱚ ᱟᱠᱚ ᱠᱟᱱᱟ, ᱚᱱᱟ ᱠᱚᱫᱚ ᱡᱚᱛᱚ ᱟᱢᱟᱜ ᱟᱸᱡᱚᱢ ᱠᱟᱱᱟ᱾ ᱢᱮᱛᱟᱜ ᱢᱮ, ᱤᱥᱥᱚᱨ ᱥᱟᱢᱟᱝ ᱨᱮ ᱨᱟᱠᱟᱵ ᱠᱟᱱᱟ, ᱤᱥᱥᱚᱨ ᱴᱷᱮᱱ ᱨᱟᱠᱟᱵ ᱠᱟᱱᱟ᱾ ᱟᱫᱚ ᱚᱱᱟ ᱤᱥᱥᱚᱨᱟᱜ ᱠᱟᱛᱷᱟ ᱟᱸᱡᱚᱢ ᱠᱟᱛᱮ ᱱᱚᱰᱮ ᱫᱚ ᱠᱚᱨᱱᱮᱞᱤᱭᱩᱥ ᱮ ᱢᱮᱱᱫᱟ, "ᱪᱮᱫ ᱠᱟᱱᱟ ᱯᱨᱚᱵᱷᱩ?" ᱡᱩᱫᱤ ᱠᱚᱨᱱᱮᱞᱤᱭᱩᱥ ᱫᱚ ᱢᱤᱫᱴᱮᱱ ᱵᱚᱱ ᱧᱮᱞ ᱞᱟᱭ ᱠᱷᱟᱡ, ᱢᱤᱫᱴᱮᱱ ᱮᱴᱟᱜ ᱡᱟᱹᱛ ᱨᱮᱱ, ᱢᱮᱛᱟᱜ ᱢᱮ, ᱢᱟᱹᱥᱤᱣᱟᱜ ᱦᱚᱨ ᱛᱮᱫᱚ ᱛᱟᱲᱟᱢᱤᱡ ᱵᱟᱭ ᱛᱟᱦᱮᱸ ᱠᱟᱱᱟ, ᱢᱤᱫᱴᱮᱱ ᱮᱴᱟᱜ ᱡᱟᱹᱛ ᱨᱮᱱ ᱮ ᱛᱟᱦᱮᱸ ᱠᱟᱱᱟ᱾ ᱟᱨ ᱩᱱᱤ ᱠᱚᱨᱱᱮᱞᱤᱭᱩᱥ ᱨᱮ ᱛᱤᱱᱟᱹᱜ ᱟᱡ ᱥᱚᱢᱚᱭ ᱨᱮ ᱤᱱᱟᱹ ᱚᱠᱛᱮ ᱨᱮ ᱵᱟᱰᱟᱭ ᱡᱚᱝ ᱞᱟᱹᱜᱤᱫ ᱡᱟᱹᱨᱩᱲᱟᱜ ᱛᱟᱦᱮᱸ ᱠᱟᱱ, ᱩᱱᱟᱹᱜ ᱫᱚ, ᱢᱮᱛᱟᱜ ᱢᱮ, ᱜᱮᱭᱟᱱ ᱥᱮ ᱵᱩᱫᱽᱫᱷᱤ ᱩᱱᱤᱭᱟᱜ ᱵᱟᱝ ᱛᱟᱦᱮᱸ ᱠᱟᱱ ᱛᱟᱭᱟ᱾ ᱟᱫᱚ ᱩᱱᱤ ᱫᱚ ᱤᱥᱥᱚᱨᱟᱜ ᱠᱟᱛᱷᱟ ᱟᱸᱡᱚᱢ ᱛᱚᱨᱟᱭ ᱢᱮᱱᱫᱟ, "ᱪᱮᱫ ᱠᱟᱱᱟ?" ᱛᱮᱦᱮᱧ ᱦᱚᱸ ᱡᱩᱫᱤ ᱟᱢ ᱡᱟᱦᱟᱱᱟᱜ ᱡᱟᱦᱟᱸᱭᱮᱢ ᱢᱮᱛᱟᱣᱟᱭ ᱠᱷᱟᱡ ᱟᱨ ᱩᱱᱤ ᱦᱚᱲᱮ ᱨᱚᱲ ᱨᱩᱣᱟᱹᱲᱟᱢ ᱠᱷᱟᱡ, "ᱪᱮᱫ ᱠᱟᱱᱟ, ᱢᱟ ᱨᱚᱲ ᱢᱮ", ᱛᱚᱵᱮ ᱛᱷᱚᱲᱟ ᱡᱩᱫᱟᱹ ᱧᱚᱜ ᱜᱮ ᱟᱹᱭᱠᱟᱹᱜ ᱠᱟᱱᱟ᱾ ᱢᱮᱱᱠᱷᱟᱱ ᱱᱚᱰᱮ ᱫᱚ ᱤᱥᱥᱚᱨ ᱩᱱᱤ ᱠᱚᱨᱱᱮᱞᱤᱭᱩᱥ ᱫᱚ ᱵᱟᱭ ᱨᱟᱸᱜᱟᱣ ᱫᱮᱭᱟ᱾ ᱤᱥᱥᱚᱨ ᱫᱚ ᱩᱱᱤ ᱠᱚᱨᱱᱮᱞᱤᱭᱩᱥ ᱵᱟᱭ ᱨᱟᱸᱜᱟᱣ ᱫᱮᱭᱟ, ᱵᱟᱭ ᱮᱫᱨᱮᱣ ᱫᱮᱭᱟ, ᱥᱮ ᱵᱟᱭ ᱥᱨᱟᱯ ᱫᱮᱭᱟ, ᱥᱮ ᱩᱱᱤᱭᱟᱜ ᱡᱤᱭᱚᱱ ᱨᱮ ᱵᱟᱹᱲᱤᱡᱟᱜ ᱠᱚ ᱵᱟᱭ ᱟᱹᱜᱩ ᱞᱮᱫᱟ᱾ ᱟᱨ ᱩᱱᱤ ᱫᱚ ᱛᱟᱭᱚᱢ ᱛᱮ ᱠᱚᱨᱱᱮᱞᱤᱭᱟᱥ ᱮ ᱵᱟᱰᱟᱭ ᱠᱮᱫᱟ, ᱤᱧᱟᱹᱜ ᱡᱤᱭᱚᱱ ᱨᱮ ᱜᱟᱹᱞᱛᱤ ᱛᱟᱦᱮᱸ ᱠᱟᱱᱟ, ᱤᱧᱟᱹᱜ ᱡᱤᱭᱚᱱ ᱨᱮ ᱵᱟᱹᱲᱤᱡᱟᱜ ᱠᱚ ᱛᱟᱦᱮᱸ ᱠᱟᱱᱟ, ᱤᱧᱟᱹᱜ ᱡᱤᱭᱚᱱ ᱨᱮ ᱵᱟᱹᱲᱤᱡᱟᱜ ᱦᱩᱫᱤᱥ ᱠᱚ ᱛᱟᱦᱮᱸ ᱠᱟᱱᱟ᱾ ᱟᱨ ᱟᱭᱟᱜ ᱜᱟᱹᱞᱛᱤ ᱠᱚ ᱟᱸᱜᱚᱪ ᱠᱟᱛᱮ ᱤᱥᱥᱚᱨ ᱥᱟᱢᱟᱝ ᱨᱮᱭ ᱱᱮᱦᱚᱨ ᱮᱱᱟ ᱟᱨ ᱩᱱᱤ ᱤᱠᱟᱹ ᱠᱮᱫᱮᱭᱟ᱾ ᱟᱨ ᱩᱱᱤ ᱚᱠᱟ ᱠᱟᱹᱢᱤᱭ ᱡᱤᱢᱟᱹᱣᱫᱮ ᱛᱟᱦᱮᱸᱫ, ᱚᱱᱟ ᱠᱟᱹᱢᱤ ᱫᱚᱭ ᱯᱩᱨᱟᱹᱣ ᱫᱟ᱾ ᱠᱚᱨᱱᱮᱞᱤᱭᱩᱥ ᱟᱭᱟᱜ ᱵᱚᱛᱚᱨ ᱠᱚᱭ ᱪᱟᱵᱟ ᱠᱮᱫᱟ ᱟᱨ ᱤᱥᱥᱚᱨ ᱴᱷᱮᱱ ᱱᱮᱦᱚᱨ ᱮᱱᱟ᱾ ᱟᱨ ᱠᱚᱨᱱᱮᱞᱤᱭᱩᱥ ᱫᱚ ᱢᱤᱫ, ᱤᱥᱥᱚᱨ ᱵᱟᱵᱟ ᱫᱚ ᱟᱡ ᱨᱮᱱ ᱥᱮᱨᱢᱟ ᱜᱚᱰᱮᱛ ᱠᱩᱞ ᱠᱟᱛᱮ ᱠᱚᱨᱱᱮᱞᱤᱭᱩᱥ ᱴᱷᱮᱱ ᱚᱱᱟ ᱠᱟᱛᱷᱟ ᱫᱚᱭ ᱥᱚᱫᱚᱨ ᱞᱮᱫᱟ᱾ ᱢᱮᱱᱠᱷᱟᱱ ᱠᱚᱨᱱᱮᱞᱤᱭᱩᱥ ᱚᱱᱟ ᱫᱚ ᱟᱹᱰᱤ ᱡᱩᱫᱟᱹ ᱫᱷᱟᱨᱟᱛᱮ ᱟᱸᱜᱚᱪ ᱠᱮᱫᱟ᱾ ᱟᱨ ᱦᱤᱡᱩᱜ ᱠᱟᱱ ᱫᱤᱱ ᱨᱮ ᱩᱱᱤᱭᱟᱜ ᱡᱤᱭᱚᱱ ᱨᱮ ᱟᱹᱰᱤ ᱢᱟᱨᱟᱝ ᱵᱚᱫᱚᱞ ᱟᱨ ᱤᱥᱥᱚᱨᱟᱜ ᱠᱟᱛᱷᱟ ᱛᱮᱜᱮᱭ ᱛᱟᱲᱟᱢ ᱠᱮᱫᱟ, ᱤᱥᱥᱚᱨᱟᱜ ᱦᱚᱨ ᱨᱮᱜᱮᱭ ᱛᱟᱲᱟᱢ ᱠᱮᱫᱟ᱾ ᱟᱨ ᱚᱠᱟ ᱠᱟᱹᱢᱤ ᱩᱱᱤ ᱦᱚᱛᱮᱛᱮ ᱥᱚᱫᱚᱨ ᱨᱮᱭᱟᱜ ᱛᱟᱦᱮᱸ ᱠᱟᱱ, ᱚᱱᱟ ᱠᱟᱹᱢᱤᱭ ᱥᱚᱫᱚᱨ ᱠᱮᱫᱟ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱛᱤᱦᱤᱧ ᱚᱱᱠᱟᱜᱮ ᱟᱵᱚᱣᱟᱜ ᱡᱤᱭᱚᱱ ᱨᱮᱦᱚᱸ ᱤᱥᱥᱚᱨᱟᱜ ᱠᱟᱛᱷᱟ ᱠᱚ ᱟᱸᱡᱚᱢ ᱠᱟᱛᱮ ᱥᱮ ᱚᱱᱟ ᱵᱚᱱ ᱧᱟᱢ ᱫᱟ᱾ ᱟᱨ ᱟᱹᱰᱤ ᱟᱭᱢᱟ ᱩᱛᱟᱹᱨ ᱫᱚ ᱱᱚᱝᱠᱟ ᱢᱮᱱᱟᱜ ᱠᱚᱣᱟ, ᱢᱮᱱ ᱫᱟᱠᱚ, "ᱪᱮᱫ ᱠᱟᱱᱟ?" ᱥᱮ ᱩᱱᱤ ᱨᱚᱲ ᱨᱩᱣᱟᱹᱲᱟ, "ᱪᱮᱫ ᱠᱟᱱᱟ?" ᱟᱭᱢᱟ ᱟᱫᱚᱛ ᱨᱮᱱ, ᱟᱭᱢᱟ ᱟᱹᱨᱤᱪᱟᱹᱞᱤ ᱨᱮᱱ ᱢᱮᱱᱟᱜ ᱠᱚᱣᱟ, ᱟᱨ ᱩᱱᱠᱩ ᱫᱚᱠᱚ ᱨᱚᱲ ᱨᱩᱣᱟᱹᱲ ᱫᱟ, "ᱪᱮᱫ ᱠᱟᱱᱟ ᱯᱨᱚᱵᱷᱩ?" ᱪᱮᱫ ᱟᱢ ᱛᱮᱦᱮᱧ ᱤᱥᱥᱚᱨᱟᱜ ᱦᱚᱨ ᱨᱮ ᱱᱚᱝᱠᱟᱱᱟᱜ ᱮᱢ ᱢᱮᱱᱫᱟ? ᱛᱚᱵᱮ ᱟᱢ ᱵᱷᱤᱛᱨᱤ ᱨᱮ ᱚᱠᱟ ᱵᱚᱛᱚᱨ ᱠᱚ ᱢᱮᱱᱟᱜ, ᱵᱟᱹᱲᱤᱡᱟᱜ ᱦᱩᱫᱤᱥ ᱠᱚ ᱢᱮᱱᱟᱜ, ᱩᱱᱤ ᱠᱚᱨᱱᱮᱞᱤᱭᱩᱥ ᱞᱮᱠᱟ ᱚᱱᱟ ᱫᱚ ᱪᱟᱵᱟ ᱠᱟᱛᱮ ᱤᱥᱥᱚᱨ ᱴᱷᱮᱱ ᱱᱮᱢᱨᱚᱛᱚᱜ ᱢᱮ, ᱤᱥᱥᱚᱨ ᱴᱷᱮᱱ ᱠᱚᱭ ᱡᱚᱝ ᱢᱮ, ᱛᱚᱵᱮ ᱩᱱᱤ ᱟᱢᱮ ᱫᱟᱭᱟᱣᱟᱢᱟ᱾ ᱪᱮᱫ ᱞᱮᱠᱟ ᱠᱚᱨᱱᱮᱞᱤᱭᱩᱥ ᱩᱱᱤᱭᱟᱜ ᱟᱭᱟᱜ ᱫᱷᱟᱹᱨᱛᱤ ᱛᱟᱲᱟᱢ ᱴᱩᱰᱟᱹᱝ ᱨᱮᱭᱟᱜ ᱦᱚᱨ ᱨᱮ ᱤᱥᱥᱚᱨᱮ ᱟᱹᱭᱩᱨ ᱠᱮᱫᱮᱭᱟ, ᱟᱨᱮ ᱵᱷᱚᱨ ᱫᱮᱭᱟ, ᱟᱨᱮ ᱫᱟᱭᱟᱣ ᱫᱮᱭᱟ, ᱟᱨ ᱟᱭᱢᱟ ᱦᱟᱦᱟᱲᱟ ᱠᱟᱹᱢᱤ ᱩᱱᱤᱭᱟᱜ ᱡᱤᱭᱚᱱ ᱨᱮᱭ ᱥᱚᱫᱚᱨ ᱠᱮᱫᱟ᱾ ᱢᱤᱫᱴᱮᱡ ᱢᱟᱱᱣᱟ ᱡᱩᱫᱤ ᱚᱱᱠᱟᱱᱟᱜ ᱠᱟᱛᱷᱟ ᱠᱚᱭ ᱟᱸᱡᱚᱢ ᱞᱮᱠᱷᱟᱡ, ᱡᱩᱫᱤ ᱢᱮᱛᱟᱣᱟᱭ ᱠᱷᱟᱡ, "ᱢᱟ ᱱᱚᱣᱟ ᱱᱚᱝᱠᱟᱭ ᱢᱮ", ᱟᱨ ᱢᱮᱱ ᱨᱩᱣᱟᱹᱲᱟᱭ ᱠᱷᱟᱡ, "ᱪᱮᱫ ᱠᱟᱱᱟ?" ᱛᱚᱵᱮ ᱩᱱᱤ ᱢᱟᱱᱣᱟ ᱫᱚᱭ ᱨᱟᱸᱜᱟᱣ ᱠᱚᱜᱼᱟ᱾ ᱢᱮᱱᱠᱷᱟᱱ ᱤᱥᱥᱚᱨ ᱫᱚ ᱵᱟᱭ ᱨᱟᱸᱜᱟᱣ ᱞᱮᱱᱟ ᱟᱨ ᱵᱟᱹᱲᱤᱡᱟᱜ ᱠᱚ ᱵᱟᱭ ᱦᱩᱫᱤᱥ ᱞᱮᱫᱟ ᱠᱚᱨᱱᱮᱞᱤᱭᱩᱥ ᱞᱟᱹᱜᱤᱫ᱾ ᱠᱚᱨᱱᱮᱞᱤᱭᱩᱥ ᱮ ᱵᱷᱚᱨ ᱫᱮᱭᱟ ᱟᱨ ᱠᱚᱨᱱᱮᱞᱤᱭᱩᱥᱟᱜ ᱢᱚᱱ ᱠᱚ ᱟᱹᱪᱩᱨᱮᱱ ᱛᱟᱭᱟ ᱟᱨ ᱩᱱᱤ ᱫᱚ ᱤᱥᱥᱚᱨ ᱴᱷᱮᱱ ᱮ ᱱᱮᱦᱚᱨ ᱮᱱᱟ ᱟᱨ ᱟᱭᱟᱜ ᱵᱚᱛᱚᱨ ᱠᱚ ᱪᱟᱵᱟ ᱠᱟᱛᱮ ᱤᱥᱥᱚᱨ ᱚᱠᱟ ᱠᱟᱹᱢᱤ ᱡᱤᱢᱟᱹᱣᱫᱮ ᱛᱟᱦᱮᱸᱫ, ᱚᱱᱟ ᱫᱚ ᱠᱟᱹᱢᱤ ᱯᱩᱨᱟᱹᱣ ᱠᱮᱫᱟ᱾ ᱫᱩᱞᱟᱹᱲᱤᱭᱟᱹ ᱵᱚᱭᱦᱟ ᱢᱤᱥᱨᱟ, ᱱᱚᱣᱟ ᱠᱟᱛᱷᱟ ᱛᱮᱦᱮᱧ ᱟᱵᱚ ᱯᱩᱥᱴᱟᱹᱣ ᱛᱮᱵᱚᱱ ᱵᱟᱰᱟᱭ ᱫᱟᱲᱮᱭᱟᱜ ᱠᱟᱱᱟ᱾ ᱤᱥᱥᱚᱨᱟᱜ ᱠᱟᱛᱷᱟ ᱟᱸᱡᱚᱢ ᱠᱟᱛᱮ ᱟᱯᱱᱟᱨ ᱵᱷᱤᱛᱨᱤ ᱨᱮ ᱚᱠᱟ ᱵᱚᱛᱚᱨ ᱠᱚ ᱢᱮᱱᱟᱜ, ᱚᱱᱟ ᱫᱚ ᱪᱟᱵᱟ ᱠᱟᱛᱮ ᱤᱥᱥᱚᱨ ᱴᱷᱮᱱ ᱟᱯᱱᱟᱨᱟᱜ ᱜᱟᱹᱞᱛᱤ ᱨᱮᱭᱟᱜ ᱠᱟᱹᱢᱤ ᱠᱚ ᱚᱠᱟ ᱦᱩᱭᱩᱜ ᱠᱟᱱ, ᱚᱱᱟ ᱠᱚ ᱟᱸᱜᱚᱪ ᱠᱟᱛᱮ, ᱱᱮᱢᱨᱚᱛ ᱢᱚᱱ ᱛᱮ ᱱᱮᱦᱚᱨ ᱠᱟᱛᱮ ᱤᱥᱥᱚᱨ ᱴᱷᱮᱱ ᱤᱠᱟᱹ ᱠᱷᱚᱡᱚᱜ ᱦᱩᱭᱩᱜᱼᱟ᱾ ᱟᱫᱚ ᱤᱥᱥᱚᱨ ᱟᱢᱮ ᱫᱟᱭᱟᱣᱟᱢᱟ ᱟᱨ ᱟᱢᱮ ᱵᱷᱚᱨᱢᱟ ᱟᱨ ᱫᱷᱟᱹᱨᱛᱤ ᱛᱟᱲᱟᱢ ᱴᱩᱰᱟᱹᱝ ᱨᱮᱭᱟᱜ ᱦᱚᱨ ᱨᱮ ᱟᱢᱮ ᱟᱹᱭᱩᱨ ᱢᱮᱭᱟ᱾ ᱫᱮᱞᱟ ᱛᱮᱥᱟᱨᱟᱜ ᱠᱟᱛᱷᱟ ᱵᱚᱱ ᱵᱟᱰᱟᱭᱟ, ᱚᱠᱟ ᱫᱚ ᱤᱥᱥᱚᱨ ᱟᱵᱚ ᱛᱩᱞᱩᱡ ᱮ ᱜᱟᱞᱢᱟᱨᱟᱣ ᱞᱮᱱᱠᱷᱟᱡ ᱟᱢ ᱪᱮᱫ ᱞᱮᱠᱟ ᱟᱢᱟᱜ ᱪᱟᱹᱞᱤ ᱪᱚᱞᱚᱱ, ᱟᱢᱟᱜ ᱯᱨᱚᱛᱤᱠᱨᱤᱭᱟ ᱪᱮᱫ ᱞᱮᱠᱟ ᱛᱟᱦᱮᱱ ᱛᱟᱢᱟ? ᱟᱯᱚᱥᱛᱚᱞ ᱠᱟᱹᱢᱤ ᱯᱩᱛᱷᱤ ᱨᱮᱭᱟᱜ ᱜᱮ 10 ᱦᱟᱹᱴᱤᱧ ᱟᱨ ᱯᱟᱲᱦᱟᱣ ᱛᱮᱫ ᱫᱚ 14 ᱠᱟᱹᱞᱤ᱾ ᱟᱯᱚᱥᱛᱚᱞ ᱠᱟᱹᱢᱤ ᱯᱩᱛᱷᱤ 10 ᱦᱟᱹᱴᱤᱧ ᱟᱨ ᱯᱟᱲᱦᱟᱣ ᱛᱮᱫ ᱫᱚ 14 ᱠᱟᱹᱞᱤ᱾ ᱚᱸᱰᱮ ᱚᱞ ᱠᱟᱱᱟ, ᱢᱮᱱᱠᱷᱟᱱ ᱯᱟᱛᱨᱟᱥ ᱫᱚᱭᱮ ᱢᱮᱱ ᱠᱮᱫᱟ, ᱚᱦᱚᱜᱮ ᱯᱨᱚᱵᱷᱩ, ᱮᱱᱛᱮ ᱡᱟᱦᱟᱱ ᱪᱷᱩᱴᱟᱹ ᱟᱨ ᱵᱮᱥᱟᱯᱷᱟᱣᱟᱜ ᱫᱚ ᱛᱤᱥ ᱦᱚᱸ ᱵᱟᱹᱧ ᱡᱚᱢ ᱟᱠᱟᱫᱟ᱾ ᱤᱥᱚᱨ ᱫᱚ ᱯᱟᱛᱨᱟᱥᱮ ᱢᱮᱛᱟᱣᱟᱭ ᱠᱟᱱ ᱛᱟᱦᱮᱸᱧᱟ, ᱢᱮᱛᱟᱜ ᱢᱮ ᱫᱚᱨᱥᱚᱱ ᱥᱮᱫ ᱞᱮᱠᱟᱛᱮ ᱢᱮᱛᱟᱣᱟᱭ ᱠᱟᱱᱟ, ᱱᱚᱣᱟ ᱠᱚ ᱱᱚᱜᱼᱚᱭ ᱤᱧ ᱮᱢᱟᱢ ᱠᱟᱱ, ᱱᱚᱣᱟ ᱠᱚᱫᱚ ᱡᱚᱢ ᱢᱮ᱾ ᱟᱫᱚ ᱯᱟᱛᱨᱟᱥ ᱢᱮᱱᱫᱟ, ᱵᱟᱝ, ᱵᱟᱝ, ᱮ ᱯᱨᱚᱵᱷᱩ, ᱱᱚᱣᱟ ᱠᱚᱫᱚ ᱵᱮᱥᱟᱯᱷᱟᱣᱟᱜ ᱠᱚᱫᱚ ᱟᱨ ᱮᱴᱟᱜ ᱠᱚᱫᱚ, ᱵᱮᱥᱟᱯᱷᱟᱣᱟᱜ ᱠᱚᱫᱚ ᱵᱟᱹᱧ ᱡᱚᱢᱟ, ᱵᱟᱹᱧ ᱡᱚᱢ ᱠᱟᱫᱟ᱾ ᱢᱮᱱᱠᱷᱟᱱ ᱯᱟᱛᱨᱟᱥ ᱱᱚᱰᱮ ᱛᱷᱚᱲᱟ ᱡᱩᱫᱟᱹ ᱨᱚᱠᱚᱢᱮ ᱦᱩᱫᱤᱥ ᱠᱮᱫᱟ ᱟᱨ ᱤᱥᱚᱨ ᱥᱮᱫ ᱠᱷᱚᱱ ᱚᱠᱟ ᱩᱱᱤᱭ ᱧᱟᱢ ᱞᱮᱫ, ᱚᱱᱟ ᱵᱟᱭ ᱦᱩᱫᱤᱥ ᱫᱟᱲᱮᱭᱟᱜ ᱠᱟᱱ ᱛᱟᱦᱮᱸᱫ, ᱤᱥᱚᱨ ᱥᱮᱫ ᱠᱷᱚᱱ ᱤᱧᱤᱧ ᱧᱟᱢ ᱠᱟᱜᱼᱟ, ᱱᱚᱣᱟ ᱫᱚ ᱤᱧ ᱤᱥᱚᱨᱮ ᱦᱩᱠᱩᱢᱟᱹᱧ ᱠᱟᱱᱟ, ᱡᱚᱢ ᱢᱮ᱾ ᱢᱮᱱᱠᱷᱟᱱ ᱫᱷᱟᱹᱨᱛᱤ ᱨᱮᱭᱟᱜ ᱛᱷᱚᱲᱟ ᱡᱤᱫ ᱠᱚᱛᱮ, ᱫᱷᱟᱹᱨᱛᱤ ᱨᱮᱭᱟᱜ ᱵᱟᱰᱟᱭ ᱠᱚᱛᱮ, ᱥᱮ ᱫᱷᱟᱹᱨᱛᱤ ᱨᱮᱭᱟᱜ ᱠᱟᱛᱷᱟ ᱠᱚ ᱟᱸᱡᱚᱢ ᱠᱚᱛᱮ, ᱩᱱᱤ ᱯᱟᱛᱨᱟᱥ ᱫᱚᱭ ᱚᱱᱟ ᱫᱷᱟᱹᱨᱛᱤ ᱨᱮᱭᱟᱜ ᱠᱚᱨᱮᱭ ᱡᱟᱢᱟᱲ ᱠᱟᱱ ᱛᱟᱦᱮᱸᱧᱟ᱾ ᱟᱫᱚᱭ ᱢᱮᱱᱫᱟ, ᱵᱟᱝ, ᱵᱟᱝ, ᱱᱚᱣᱟ ᱫᱚ ᱤᱧ ᱫᱚ ᱵᱟᱹᱧ ᱱᱚᱝᱠᱟᱭᱟ᱾ ᱟᱹᱰᱤ ᱟᱭᱢᱟ ᱫᱚᱢ ᱱᱚᱝᱠᱟ ᱦᱩᱭᱩᱜ ᱠᱟᱱᱟ, ᱧᱮᱞᱟᱢ ᱟᱛᱳ ᱚᱲᱟᱜ ᱠᱚᱨᱮ ᱜᱮ ᱥᱮ ᱟᱢᱨᱮᱱ ᱥᱚᱸᱜᱮ ᱠᱚ ᱥᱮ ᱟᱯᱮ ᱟᱰᱮ ᱯᱟᱥᱮ ᱨᱮᱱ ᱢᱤᱫ ᱵᱟᱨ ᱦᱚᱲ ᱡᱩᱫᱤ ᱡᱟᱦᱟᱱᱟᱜ ᱠᱟᱛᱷᱟ ᱟᱢᱮᱢ ᱢᱮᱛᱟᱣᱟᱭ ᱠᱷᱟᱱ, ᱩᱱᱠᱩ ᱫᱚᱠᱚ ᱚᱱᱟ ᱫᱷᱟᱹᱨᱛᱤ ᱨᱮᱭᱟᱜ ᱚᱱᱮ ᱚᱱᱟ ᱢᱤᱫ ᱵᱟᱨ ᱟᱸᱡᱚᱢ ᱠᱟᱛᱷᱟ ᱠᱚᱨᱮ ᱠᱚ ᱥᱟᱵ ᱩᱨᱤᱡ ᱠᱟᱱᱟ᱾ ᱟᱨ ᱡᱩᱫᱤᱢ ᱢᱮᱛᱟᱣᱟᱭ ᱠᱷᱟᱡ, ᱟᱫᱚ ᱵᱤᱱᱟᱹ ᱦᱩᱫᱤᱥ ᱛᱮᱭ ᱢᱮᱱ ᱜᱚᱫᱟ, ᱵᱟᱝ, ᱵᱟᱝ, ᱚᱱᱟ ᱫᱚ ᱵᱟᱝ ᱦᱩᱭᱩᱜᱼᱟ ᱱᱚᱝᱠᱟ ᱫᱚ, ᱦᱟᱱᱟ ᱫᱚ ᱵᱟᱝ ᱦᱩᱭᱩᱜᱼᱟ ᱱᱚᱝᱠᱟ ᱫᱚ, ᱦᱟᱱᱟᱴᱟᱜ ᱫᱚ ᱵᱟᱠᱚ ᱱᱚᱝᱠᱟᱭᱟ, ᱦᱟᱱᱟ ᱫᱚ ᱵᱟᱠᱚ ᱡᱚᱢᱟ᱾ ᱚᱱᱠᱟ ᱞᱮᱠᱟ ᱩᱱᱤ ᱚᱱᱟ ᱫᱚᱭ ᱨᱚᱲ ᱥᱚᱫᱚᱨᱟ᱾ ᱢᱮᱛᱟᱜ ᱢᱮ, ᱚᱱᱟ ᱨᱮᱫᱚ ᱩᱱᱤ ᱥᱟᱵ ᱩᱨᱤᱡ ᱠᱟᱱᱟ᱾ ᱢᱮᱱᱠᱷᱟᱱ ᱟᱥᱚᱞ ᱥᱟᱹᱨᱤᱭᱟᱜ ᱛᱮ ᱪᱮᱫ ᱠᱟᱱᱟ, ᱥᱮ ᱩᱱᱤ ᱟᱢᱮ ᱢᱮᱛᱟᱢ ᱠᱟᱱ, ᱩᱱᱤ ᱫᱚ ᱪᱮᱫ ᱞᱮᱠᱟ ᱟᱢᱨᱮ ᱫᱟᱭᱟ ᱠᱟᱛᱮ ᱚᱱᱟ ᱠᱟᱛᱷᱟ ᱟᱢᱮ ᱞᱟᱹᱭ ᱥᱚᱫᱚᱨᱟᱢ ᱠᱟᱱᱟ, ᱚᱱᱟ ᱵᱟᱵᱚᱛ ᱨᱮᱫᱚ ᱵᱟᱭ ᱦᱩᱫᱤᱥᱟ᱾ ᱚᱱᱠᱟ ᱜᱮ ᱛᱤᱦᱤᱧ ᱯᱟᱛᱨᱟᱥ ᱫᱚ ᱤᱥᱚᱨ ᱥᱮᱫ ᱠᱷᱚᱱ ᱚᱠᱟ ᱠᱟᱛᱷᱟᱭ ᱟᱸᱡᱚᱢᱮᱫ ᱠᱟᱱ ᱟᱨᱮ ᱢᱮᱛᱟᱭ ᱠᱟᱱᱟ, ᱱᱚᱣᱟ ᱠᱚ ᱚᱠᱟᱧ ᱮᱢᱟᱢ ᱠᱟᱱ, ᱱᱚᱣᱟ ᱫᱚᱢ ᱡᱚᱢ ᱫᱟᱲᱮᱭᱟᱜᱼᱟ᱾ ᱟᱫᱚ ᱯᱟᱛᱨᱟᱥ ᱟᱡ ᱦᱚᱸ ᱦᱩᱫᱤᱥ ᱦᱮᱡ ᱟᱫᱮᱭᱟ ᱟᱨ ᱤᱥᱚᱨᱟᱜ ᱠᱟᱛᱷᱟ ᱨᱮ ᱟᱨᱦᱚᱸᱭ ᱦᱩᱫᱤᱥ ᱨᱩᱣᱟᱹᱲ ᱠᱮᱫᱟ᱾ ᱚᱱᱟ ᱠᱟᱛᱷᱟᱭ ᱠᱷᱟᱹᱱᱫᱽᱨᱤᱧ ᱛᱮ ᱦᱩᱫᱤᱥ ᱠᱮᱫᱟ ᱟᱨ ᱚᱱᱟ ᱠᱟᱛᱷᱟ ᱨᱮ, ᱤᱥᱚᱨᱟᱜ ᱠᱟᱛᱷᱟ ᱨᱮ ᱯᱟᱹᱛᱭᱟᱹᱣ ᱮᱱᱟ ᱟᱨ ᱥᱟᱹᱨᱤᱜᱮ ᱚᱠᱟ ᱡᱚᱢ ᱨᱮᱭᱟᱜ ᱦᱩᱠᱩᱢ ᱠᱚ ᱮᱢᱟᱣᱟᱫᱮ ᱛᱟᱦᱮᱸᱫ, ᱚᱱᱟ ᱠᱚᱫᱚ ᱥᱟᱯᱷᱟᱣᱟᱜ ᱮ ᱢᱮᱛᱟᱣᱫᱟ᱾ ᱟᱨ ᱯᱟᱛᱨᱟᱥ ᱫᱚ ᱚᱱᱟᱭ ᱟᱸᱜᱚᱪ ᱠᱮᱫᱟ ᱩᱱᱤ ᱤᱥᱚᱨᱟᱜ ᱠᱟᱛᱷᱟ ᱠᱚ᱾ ᱟᱨ ᱟᱭᱟᱜ ᱡᱤᱭᱚᱱ ᱨᱮ ᱡᱩᱫᱤ ᱯᱟᱛᱨᱟᱥᱟᱜ ᱡᱤᱭᱚᱱ ᱨᱮᱵᱚᱱ ᱧᱮᱞ ᱞᱮᱠᱷᱟᱡ, ᱤᱥᱚᱨᱟᱜ ᱟᱹᱰᱤ ᱟᱭᱢᱟ ᱩᱛᱟᱹᱨ ᱦᱟᱦᱟᱲᱟ ᱠᱟᱹᱢᱤ ᱠᱚ ᱩᱱᱤᱭ ᱥᱚᱫᱚᱨ ᱠᱮᱫᱟ ᱟᱨ ᱤᱥᱚᱨᱟᱜ ᱦᱩᱠᱩᱢ ᱠᱚᱭ ᱯᱩᱨᱟᱹᱣ ᱠᱮᱫᱟ᱾ ᱛᱚᱵᱮ ᱱᱚᱰᱮ ᱵᱚᱱ ᱵᱟᱰᱟᱭ ᱫᱟᱲᱮᱭᱟᱜ ᱠᱟᱱᱟ, ᱯᱟᱛᱨᱟᱥ ᱫᱚ ᱤᱥᱚᱨ ᱫᱚᱨᱥᱚᱱ ᱥᱮᱫ ᱞᱮᱠᱟᱛᱮᱭ ᱢᱮᱛᱟᱣᱟᱫᱮ ᱠᱟᱱᱟ᱾ ᱟᱨ ᱯᱟᱹᱦᱤᱞ ᱫᱚᱢ ᱫᱚᱭ ᱢᱮᱱ ᱠᱮᱫᱟ, "ᱵᱟᱝ ᱯᱨᱚᱵᱷᱩ, ᱵᱟᱝ, ᱵᱟᱹᱧ ᱡᱚᱢᱟ ᱱᱚᱣᱟ ᱠᱚᱫᱚ, ᱵᱟᱹᱧ ᱡᱚᱢ ᱠᱟᱜᱼᱟ ᱱᱚᱣᱟ ᱵᱮᱥᱟᱯᱷᱟᱣᱟᱜ ᱠᱚᱫᱚ᱾" ᱢᱮᱱᱠᱷᱟᱱ ᱦᱩᱫᱤᱥ ᱨᱩᱣᱟᱹᱲ ᱠᱮᱫᱟ, ᱤᱥᱥᱚᱨ ᱫᱚ ᱤᱧ ᱞᱟᱹᱜᱤᱫ ᱢᱚᱡᱟᱜ ᱠᱟᱛᱷᱟᱭ ᱢᱮᱱᱫᱟ, ᱤᱥᱥᱚᱨ ᱫᱚ ᱤᱧ ᱫᱚ ᱢᱚᱡᱟᱜ ᱦᱚᱨ ᱛᱮ ᱟᱹᱭᱩᱨ ᱤᱫᱤ ᱠᱟᱱᱟ᱾ ᱟᱨ ᱚᱱᱠᱟ ᱞᱮᱠᱟᱛᱮ ᱚᱱᱟ ᱚᱠᱟᱴᱟᱜ ᱮ ᱢᱮᱛᱟᱣᱟᱭ ᱠᱟᱱ ᱛᱟᱦᱮᱸᱫ, ᱚᱱᱟ ᱫᱚ ᱩᱱᱤ ᱟᱸᱜᱚᱪ ᱠᱮᱫᱟ᱾ ᱚᱱᱠᱟ ᱜᱮ ᱛᱮᱦᱮᱧ ᱟᱵᱚᱣᱟᱜ ᱡᱤᱭᱚᱱ ᱨᱮᱦᱚᱸ ᱠᱟᱱᱟ᱾ ᱟᱰᱮ ᱯᱟᱥᱮ ᱨᱮᱱ ᱥᱮ ᱦᱟᱹᱱᱤ ᱱᱟᱹᱭ ᱠᱚ, ᱦᱟᱱᱛᱮ ᱱᱟᱛᱮᱱ ᱠᱚ, ᱢᱟᱨᱟᱝ ᱢᱟᱨᱟᱝ ᱦᱚᱲ ᱠᱚ, ᱟᱭᱢᱟ ᱩᱛᱟᱹᱨ ᱠᱟᱛᱷᱟ ᱟᱢ ᱫᱟᱵᱟᱣ ᱠᱟᱛᱮ, ᱟᱭᱢᱟ ᱩᱛᱟᱹᱨ ᱠᱟᱛᱷᱟ ᱟᱢ ᱟᱹᱰᱤ ᱟᱭᱢᱟ ᱨᱚᱠᱚᱢᱟᱜ ᱦᱩᱫᱤᱥ ᱠᱟᱛᱮ ᱟᱢ ᱠᱚ ᱯᱟᱲᱦᱟᱣ ᱢᱮᱭᱟ ᱥᱮ ᱟᱢᱮ ᱞᱟᱹᱭ ᱢᱟ᱾ ᱟᱨ ᱚᱱᱟ ᱠᱟᱛᱷᱟ ᱨᱮ ᱫᱷᱟᱹᱨᱛᱤ ᱯᱟᱦᱴᱟ ᱥᱮᱫ ᱞᱮᱠᱟ ᱛᱮᱫᱚ ᱟᱢ ᱡᱩᱫᱤ ᱟᱹᱣᱲᱤᱭᱟᱜ ᱛᱮᱢ ᱡᱟᱢᱟᱲ ᱩᱨᱤᱡ ᱞᱮᱱᱠᱷᱟᱡ, ᱤᱥᱥᱚᱨᱟᱜ ᱦᱚᱨ ᱨᱮ ᱟᱢ ᱵᱟᱢ ᱛᱟᱲᱟᱢ ᱫᱟᱲᱮᱭᱟᱜᱼᱟ᱾ ᱟᱥᱚᱞ ᱛᱮᱫᱚ ᱤᱥᱥᱚᱨᱟᱜ ᱠᱟᱛᱷᱟ, ᱥᱚᱱᱚᱛ ᱥᱚᱥᱛᱚᱨ ᱯᱩᱛᱷᱤ ᱨᱮᱭᱟᱜ ᱠᱟᱛᱷᱟ ᱠᱚ ᱟᱢ ᱨᱮ ᱦᱩᱭᱩᱜ ᱡᱟᱹᱨᱩᱲ ᱠᱟᱱᱟ, ᱟᱨ ᱚᱱᱟ ᱠᱟᱛᱷᱟ ᱨᱮ ᱟᱢ ᱛᱟᱲᱟᱢ ᱦᱩᱭᱩᱜ ᱛᱟᱢᱟ᱾ ᱚᱱᱟ ᱠᱟᱛᱷᱟ ᱨᱮ ᱟᱢ ᱛᱟᱲᱟᱢ ᱦᱩᱭᱩᱜ ᱛᱟᱢᱟ, ᱛᱚᱵᱮ ᱟᱹᱱᱤᱡ ᱟᱢ ᱫᱚ ᱵᱟᱭ ᱵᱷᱟᱴᱠᱟᱣ ᱫᱟᱲᱮᱭᱟᱢᱟ᱾ ᱪᱮᱫᱟᱜ ᱛᱮ ᱤᱥᱥᱚᱨᱟᱜ ᱦᱚᱨ ᱨᱮ ᱛᱟᱲᱟᱢ ᱠᱷᱟᱡ ᱮᱢ, ᱦᱟᱱᱛᱮ ᱱᱟᱛᱮ ᱠᱚ ᱟᱹᱰᱤ ᱟᱭᱢᱟ ᱩᱛᱟᱹᱨ ᱟᱠᱚᱴᱟᱜ ᱠᱚ ᱦᱤᱡᱩᱜᱼᱟ, ᱵᱟᱫᱷᱟ ᱠᱚ ᱦᱤᱡᱩᱜᱼᱟ, ᱱᱤᱱᱫᱟᱹ ᱪᱟᱨᱪᱟ ᱠᱚ ᱦᱤᱡᱩᱜᱼᱟ, ᱦᱚᱲ ᱠᱚ ᱨᱚᱲᱟ᱾ ᱟᱫᱚ ᱚᱱᱟ ᱤᱭᱟᱹᱛᱮ ᱤᱥᱥᱚᱨᱟᱜ ᱠᱟᱛᱷᱟ ᱨᱮ ᱯᱟᱹᱛᱭᱟᱹᱣ ᱠᱟᱛᱮ ᱛᱮᱦᱮᱧ ᱵᱚᱭᱦᱟ ᱢᱤᱥᱨᱟ ᱠᱚ ᱫᱩᱞᱟᱹᱲ ᱛᱩᱞᱩᱡ ᱛᱮᱦᱮᱧ ᱟᱢ ᱛᱟᱲᱟᱢ ᱦᱩᱭᱩᱜ ᱛᱟᱢᱟ ᱟᱨ ᱚᱱᱟ ᱦᱚᱨ ᱨᱮ ᱡᱟᱢᱟᱲ ᱛᱟᱦᱮᱱ ᱦᱩᱭᱩᱜ ᱛᱟᱢᱟ᱾ ᱟᱫᱚ ᱫᱮᱞᱟ ᱞᱟᱦᱟ ᱥᱮᱫ ᱵᱚᱱ ᱧᱮᱞᱟ, ᱢᱮᱛᱟᱜ ᱢᱮ ᱯᱩᱱᱟᱜ ᱵᱚᱱ ᱧᱮᱞᱟ᱾ ᱟᱯᱚᱥᱛᱚᱞ ᱠᱟᱹᱢᱤ ᱯᱩᱛᱷᱤ 9 ᱦᱟᱹᱴᱤᱧ ᱟᱨ ᱯᱟᱲᱦᱟᱣ ᱛᱮᱫ ᱫᱚ 4 ᱟᱨ 5 ᱠᱟᱹᱞᱤ᱾ ᱚᱸᱰᱮᱭ ᱢᱮᱱᱫᱟ, ᱟᱨ ᱚᱛ ᱨᱮ ᱵᱷᱤᱸᱫᱟᱹᱲᱮᱱ ᱛᱮ ᱢᱤᱫᱴᱮᱱ ᱟᱲᱟᱝ ᱮ ᱢᱮᱛᱟᱭ ᱠᱟᱱᱟ, ᱟᱸᱡᱚᱢ ᱠᱮᱫᱟᱢ, ᱮ ᱥᱟᱩᱞ, ᱮ ᱥᱟᱩᱞ, ᱪᱮᱫᱟᱜ ᱮᱢ ᱠᱷᱮᱫᱮᱧ ᱠᱟᱱᱟ? ᱟᱫᱚᱭ ᱢᱮᱱ ᱠᱮᱫᱟ, ᱚᱠᱚᱭ ᱠᱟᱱᱟᱢ ᱯᱨᱚᱵᱷᱩ? ᱠᱷᱟᱱ ᱜᱮᱭᱮ ᱢᱮᱱ ᱠᱮᱫᱟ, ᱤᱧ ᱫᱚ ᱡᱤᱥᱩ ᱠᱟᱹᱱᱟᱹᱧ, ᱚᱠᱚᱭ ᱟᱢᱮᱢ ᱠᱷᱮᱫᱮᱧ ᱠᱟᱱ᱾ ᱱᱚᱰᱮ ᱫᱚᱵᱚᱱ ᱧᱮᱞ ᱫᱟ, ᱱᱩᱭ ᱥᱟᱩᱞᱮ ᱢᱮᱛᱟ ᱦᱚᱪᱚᱜ ᱠᱟᱱᱟ, ᱱᱩᱭ ᱥᱟᱩᱞᱮ ᱢᱮᱱ ᱦᱚᱪᱚᱜ ᱠᱟᱱᱟ, ᱢᱤᱫᱴᱮᱱ ᱫᱚᱨᱥᱚᱱ, ᱩᱱᱤ ᱦᱚᱸ ᱨᱚᱲ ᱟᱲᱟᱝ ᱮ ᱟᱸᱡᱚᱢ ᱫᱟ, ᱟᱲᱟᱝ ᱩᱱᱤ ᱴᱷᱮᱡ ᱦᱤᱡᱩᱜ ᱠᱟᱱᱟ, ᱢᱮᱛᱟᱭ ᱠᱟᱱᱟᱭ, ᱮ ᱥᱟᱩᱞ, ᱮ ᱥᱟᱩᱞ, ᱪᱮᱫᱟᱜ ᱮᱢ ᱠᱷᱮᱫᱮᱧ ᱠᱟᱱᱟ? ᱟᱫᱚ ᱚᱱᱟ ᱠᱟᱛᱷᱟ ᱧᱮᱞᱮᱫ, ᱦᱟᱱᱛᱮ ᱱᱟᱛᱮᱭ ᱠᱚᱭᱚᱜ ᱫᱟ, ᱚᱠᱚᱭ ᱦᱚᱲ ᱜᱮ ᱵᱟᱹᱱᱩᱜ ᱠᱚᱣᱟ, ᱚᱠᱚᱭ ᱨᱚᱲ ᱫᱟ ᱤᱧ ᱴᱷᱮᱡ? ᱦᱟᱱᱛᱮ ᱨᱮᱦᱚᱸᱭ ᱠᱚᱭᱚᱜ ᱫᱟ, ᱞᱮᱸᱜᱟ ᱥᱮᱫ ᱮ ᱠᱚᱭᱚᱜ ᱫᱟ, ᱦᱚᱲ ᱵᱟᱹᱱᱩᱜ ᱠᱚᱣᱟ, ᱡᱚᱡᱚᱢ ᱥᱮᱫ ᱮ ᱠᱚᱭᱚᱜ ᱫᱟ, ᱦᱚᱲ ᱵᱟᱹᱱᱩᱜ ᱠᱚᱣᱟ, ᱞᱟᱦᱟ ᱛᱟᱭᱚᱢᱮ ᱵᱮᱸᱜᱮᱫ ᱫᱟ, ᱦᱚᱲ ᱵᱟᱹᱱᱩᱜ ᱠᱚᱣᱟ᱾ ᱛᱚᱵᱮ ᱚᱠᱚᱭ ᱨᱚᱲ ᱫᱟ? ᱩᱱᱤ ᱵᱩᱡᱷᱟᱹᱣ ᱠᱮᱫᱟ ᱱᱚᱣᱟ ᱫᱚ ᱚᱠᱚᱭᱟᱜ ᱨᱚᱲ ᱠᱟᱱᱟ᱾ ᱟᱫᱚᱭ ᱨᱚᱲ ᱨᱩᱣᱟᱹᱲ ᱫᱟ, ᱢᱮᱱᱫᱟ, ᱚᱠᱚᱭ ᱠᱟᱱᱟᱢ ᱯᱨᱚᱵᱷᱩ? ᱤᱧ ᱢᱟ ᱟᱲᱟᱝ ᱢᱟᱧ ᱟᱸᱡᱚᱢᱮᱫ ᱠᱟᱱ ᱜᱮ, ᱢᱮᱱᱠᱷᱟᱱ ᱦᱚᱲ ᱢᱟ ᱵᱟᱹᱧ ᱧᱮᱞ ᱧᱟᱢᱮᱫ ᱢᱮ, ᱟᱢᱟᱜ ᱢᱩᱴᱷᱟᱹᱱ ᱛᱮᱫ ᱢᱟ ᱵᱟᱹᱧ ᱧᱮᱞ ᱧᱟᱢᱮᱫ ᱠᱟᱱ, ᱚᱠᱚᱭ ᱠᱟᱱᱟᱢ ᱯᱨᱚᱵᱷᱩ? ᱚᱱᱠᱟ ᱠᱮᱫᱟᱭ᱾ ᱟᱫᱚ ᱱᱚᱰᱮ ᱵᱚᱱ ᱵᱟᱰᱟᱭ ᱫᱟᱲᱮᱭᱟᱜ ᱠᱟᱱᱟ ᱥᱟᱩᱞᱟᱜ ᱠᱤᱪᱷᱩ ᱜᱟᱱ ᱯᱟᱹᱛᱭᱟᱹᱣ ᱛᱟᱦᱮᱸ ᱠᱟᱱᱟ᱾ ᱱᱤᱭᱟᱹ ᱦᱚᱸᱵᱚᱱ ᱵᱟᱰᱟᱭ ᱜᱮᱭᱟ ᱥᱟᱩᱞ ᱵᱟᱵᱚᱛ ᱨᱮ, ᱥᱟᱩᱞ ᱫᱚ ᱢᱤᱫᱴᱮᱱ ᱟᱹᱰᱤ ᱵᱟᱹᱲᱤᱡ ᱦᱚᱲᱮ ᱛᱟᱦᱮᱸ ᱠᱟᱱᱟ ᱟᱨ ᱦᱚᱲ ᱠᱚᱭ ᱥᱟᱱᱛᱷᱟᱣᱮᱫ ᱠᱚ ᱛᱟᱦᱮᱸᱱᱟ᱾ ᱢᱮᱱᱠᱷᱟᱱ ᱚᱱᱟ ᱜᱮ ᱤᱥᱥᱚᱨ ᱫᱚ ᱵᱟᱭ ᱠᱩᱥᱤᱭᱟᱜ ᱠᱟᱱ ᱛᱟᱦᱮᱸᱱᱟ᱾ ᱟᱨ ᱩᱱᱤ ᱡᱩᱛᱤ ᱞᱟᱹᱜᱤᱫ, ᱩᱱᱤᱭᱟᱜ ᱢᱚᱱ ᱠᱚ ᱟᱹᱪᱩᱨ ᱞᱟᱹᱜᱤᱫ, ᱩᱱᱤ ᱵᱟᱹᱲᱤᱡ ᱦᱚᱲ ᱠᱷᱚᱡ, ᱵᱟᱹᱲᱤᱡᱟᱜ ᱦᱚᱨ ᱠᱷᱚᱡ, ᱵᱟᱹᱲᱤᱡᱟᱜ ᱰᱟᱦᱟᱨ ᱠᱷᱚᱡ ᱨᱩᱣᱟᱹᱲᱮ ᱞᱟᱹᱜᱤᱫ ᱩᱱᱤ ᱫᱚ ᱤᱥᱥᱚᱨ ᱫᱚᱨᱥᱚᱱᱮ ᱛᱮ ᱟᱲᱟᱝ ᱮ ᱛᱮᱭ ᱟᱸᱡᱚᱢ ᱦᱚᱪᱚᱭᱮᱫᱮ ᱠᱟᱱᱟ᱾ ᱟᱨᱮ ᱢᱮᱛᱟᱭ ᱠᱟᱱᱟ, "ᱮ ᱥᱟᱩᱞ, ᱮ ᱥᱟᱩᱞ, ᱪᱮᱫᱟᱜ ᱮᱢ ᱥᱟᱱᱛᱷᱟᱣ ᱫᱤᱧ ᱠᱟᱱᱟ?" ᱥᱟᱩᱞᱮ ᱢᱮᱱᱫᱟ, "ᱚᱠᱚᱭ ᱠᱟᱱᱟᱢ?" ᱟᱫᱚ ᱟᱲᱟᱝ ᱨᱮ ᱟᱨᱦᱚᱸ ᱡᱚᱵᱟᱵ ᱮ ᱟᱸᱡᱚᱢ ᱫᱟ, "ᱤᱧ ᱜᱮ ᱯᱨᱚᱵᱷᱩ ᱡᱤᱥᱩ ᱢᱟᱹᱥᱤ, ᱚᱠᱚᱭ ᱫᱚ ᱟᱢᱮᱢ ᱠᱷᱮᱫᱮᱧ ᱠᱟᱱ᱾" ᱫᱩᱞᱟᱹᱲᱤᱭᱟᱹ ᱢᱟᱹᱥᱤ ᱨᱮ ᱵᱚᱭᱦᱟ ᱢᱤᱥᱨᱟ ᱠᱚ, ᱟᱨ ᱥᱟᱩᱞᱟᱜ ᱡᱤᱭᱚᱱ ᱛᱟᱭᱱᱚᱢ ᱥᱮᱫ ᱵᱚᱱ ᱧᱮᱞ ᱞᱮᱠᱷᱟᱡ, ᱥᱟᱩᱞ ᱫᱚ ᱢᱮᱫ ᱟᱹᱫᱷᱩᱣᱟᱹᱭᱮᱱ ᱛᱟᱭᱟ ᱟᱨ ᱟᱭᱢᱟ ᱫᱤᱱ ᱦᱟᱹᱵᱤᱡ ᱵᱟᱭ ᱧᱮᱧᱮᱞ ᱠᱟᱱ ᱛᱟᱦᱮᱸᱱᱟ᱾ ᱟᱨᱮ ᱠᱟᱥᱛᱟᱣᱱᱟ, ᱤᱥᱥᱚᱨ ᱨᱮᱱ ᱜᱩᱛᱤ ᱠᱚ ᱴᱷᱮᱡ ᱪᱟᱞᱟᱣᱱᱟ, ᱠᱚᱭ ᱡᱚᱝ ᱫᱮᱭᱟ ᱠᱚ, ᱵᱩᱜᱤᱭᱮᱱᱟ ᱟᱨ ᱢᱮᱫ ᱨᱮᱭᱟᱜ ᱚᱠᱟ ᱚᱱᱟ ᱧᱮᱧᱮᱞ ᱫᱟᱲᱮ ᱨᱩᱣᱟᱹᱲᱮᱱ ᱛᱟᱭᱟ᱾ ᱟᱨᱮ ᱡᱩᱛ ᱮᱱᱟ ᱟᱨ ᱤᱥᱥᱚᱨᱟᱜ ᱟᱭᱢᱟ ᱩᱛᱟᱹᱨ ᱠᱟᱹᱢᱤ ᱠᱚᱭ ᱠᱟᱹᱢᱤ ᱠᱮᱫᱟ᱾ ᱟᱨ ᱟᱭᱟᱜ ᱡᱤᱭᱚᱱ ᱨᱮ ᱚᱠᱟ ᱵᱟᱹᱲᱤᱡ ᱦᱚᱨ ᱨᱮᱭ ᱛᱟᱲᱟᱢᱮᱫ ᱠᱟᱱ ᱛᱟᱦᱮᱸᱫ, ᱢᱮᱛᱟᱜ ᱢᱮ ᱦᱚᱲ ᱠᱚᱭ ᱫᱟᱞᱮᱫ ᱠᱚ ᱛᱟᱦᱮᱸᱱᱟ, ᱥᱟᱱᱛᱷᱟᱣᱮᱫ ᱠᱚ ᱛᱟᱦᱮᱸᱱᱟ, ᱵᱟᱹᱲᱤᱡ ᱵᱟᱹᱲᱤᱡ ᱟᱜ ᱨᱚᱲᱮᱫ ᱠᱟᱱ ᱛᱟᱦᱮᱸᱱᱟ, ᱨᱩᱦᱮᱫ ᱮᱫ ᱠᱚ ᱛᱟᱦᱮᱸᱱᱟ, ᱟᱭᱢᱟ ᱟᱭᱟᱜ ᱵᱟᱰᱟᱭ ᱠᱟᱛᱷᱟ ᱥᱮᱫ ᱞᱮᱠᱟᱛᱮ ᱦᱚᱲ ᱠᱚ ᱵᱟᱹᱲᱤᱡ ᱟᱜ ᱯᱨᱚᱛᱤᱠᱨᱤᱭᱟ ᱠᱚ ᱠᱟᱱ ᱛᱟᱦᱮᱸᱱᱟ᱾ ᱟᱨ ᱚᱱᱠᱟ ᱞᱮᱠᱟ ᱟᱭᱟᱜ ᱡᱤᱭᱚᱱ ᱨᱮ ᱵᱟᱹᱲᱤᱡᱟᱜ ᱜᱮᱭ ᱠᱟᱹᱢᱤᱭᱮᱫ ᱠᱟᱱ ᱛᱟᱦᱮᱸᱱᱟ, ᱢᱮᱱᱠᱷᱟᱱ ᱚᱱᱟ ᱠᱚ ᱡᱚᱛᱚᱭ ᱵᱟᱹᱜᱤ ᱪᱟᱵᱟ ᱠᱮᱫᱟ᱾ ᱟᱨ ᱤᱥᱥᱚᱨᱟᱜ ᱫᱩᱞᱟᱹᱲ ᱫᱚ ᱩᱱᱤᱭᱟᱜ ᱡᱤᱭᱚᱱ ᱨᱮ ᱥᱚᱫᱚᱨ ᱮᱱᱟ᱾ ᱪᱮᱫᱟᱜ ᱛᱮ ᱤᱥᱥᱚᱨᱟᱜ ᱚᱱᱟ ᱟᱲᱟᱝ ᱮ ᱟᱸᱡᱚᱢ ᱠᱮᱫᱟ ᱟᱨᱮ ᱡᱩᱛ ᱮᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱰᱮ ᱵᱚᱱ ᱵᱟᱰᱟᱭ ᱫᱟᱲᱮᱭᱟᱜ ᱠᱟᱱᱟ, ᱟᱵᱚᱣᱟᱜ ᱡᱤᱭᱚᱱ ᱨᱮ, ᱟᱢᱟᱜ ᱡᱤᱭᱚᱱ ᱨᱮ ᱡᱩᱫᱤ ᱟᱢ ᱦᱚᱸ ᱟᱢᱨᱮᱱ ᱟᱰᱮ ᱯᱟᱥᱮ ᱞᱟᱹᱜᱤᱫ ᱥᱮ ᱟᱢ ᱦᱚᱸ ᱤᱥᱥᱚᱨ ᱨᱮᱱ ᱜᱩᱛᱤ ᱠᱚ ᱞᱟᱹᱜᱤᱫ, ᱠᱟᱹᱢᱲᱤ ᱠᱚ ᱞᱟᱹᱜᱤᱫ, ᱤᱥᱥᱚᱨ ᱨᱮᱱ ᱜᱩᱞᱟᱢ ᱠᱚ ᱞᱟᱹᱜᱤᱫ ᱥᱚᱱᱚᱛ ᱥᱚᱥᱛᱚᱨ ᱠᱟᱛᱷᱟ ᱠᱚ ᱯᱟᱥᱱᱟᱣᱮᱫ ᱠᱟᱱ ᱚᱱᱠᱟᱱ ᱠᱚ ᱞᱟᱹᱜᱤᱫ ᱛᱮᱦᱮᱧ ᱡᱩᱫᱤ ᱵᱟᱹᱲᱤᱡᱟᱜ ᱠᱟᱛᱷᱟ ᱠᱚ ᱢᱮᱱᱟᱜ ᱛᱟᱢᱟ, ᱵᱟᱹᱲᱤᱡᱟᱜ ᱠᱟᱛᱷᱟ ᱠᱚ ᱟᱢᱮᱢ ᱚᱞ ᱫᱟ, ᱵᱟᱹᱲᱤᱡᱟᱜ ᱠᱟᱛᱷᱟ ᱠᱚ ᱛᱮ ᱟᱢᱮᱢ ᱯᱟᱥᱱᱟᱣ ᱫᱟ, ᱟᱨ ᱛᱮᱢ ᱠᱷᱮᱫᱮᱫ ᱠᱚᱣᱟ ᱟᱨᱮᱢ ᱥᱟᱱᱛᱷᱟᱣᱮᱫ ᱠᱚᱣᱟ, ᱛᱚᱵᱮ ᱛᱮᱦᱮᱧ ᱟᱢ ᱦᱚᱸ ᱤᱥᱥᱚᱨ ᱥᱮᱫ ᱠᱷᱚᱡ ᱥᱮ ᱟᱢᱟᱜ ᱡᱤᱭᱚᱱ ᱨᱮᱦᱚᱸ ᱚᱱᱠᱟᱱᱟᱜ ᱢᱤᱫᱴᱮᱱ ᱦᱮᱡ ᱯᱟᱲᱟᱜᱼᱟ, ᱚᱠᱟ ᱫᱚ ᱥᱟᱩᱞᱟᱜ ᱡᱤᱭᱚᱱ ᱨᱮ ᱦᱮᱡ ᱮᱱ ᱟᱨ ᱩᱱᱤ ᱫᱚᱭ ᱡᱩᱛ ᱮᱱᱟ᱾ ᱢᱮᱱᱠᱷᱟᱱ ᱛᱮᱦᱮᱧ ᱟᱢ ᱚᱱᱠᱟᱱᱟᱜ ᱦᱚᱨ ᱨᱮ ᱛᱟᱲᱟᱢ ᱠᱟᱛᱮ ᱚᱠᱟ ᱢᱤᱫᱴᱮᱱ ᱪᱮᱛᱟᱣᱱᱤᱢ ᱧᱟᱢ ᱫᱟ, ᱚᱠᱟ ᱢᱤᱫᱴᱮᱱ ᱡᱩᱛᱩᱜ ᱨᱮᱭᱟᱜ ᱥᱚᱝᱠᱮᱛ ᱮᱢ ᱧᱟᱢ ᱫᱟ, ᱚᱱᱟ ᱛᱮᱢ ᱪᱟᱞᱟᱜ ᱠᱟᱱᱟ ᱥᱮ ᱵᱟᱝ, ᱚᱱᱟ ᱚᱱᱠᱟᱢ ᱠᱟᱹᱢᱤᱭᱮᱫᱟ ᱥᱮ ᱵᱟᱝ, ᱱᱚᱣᱟ ᱟᱢ ᱦᱩᱫᱤᱥ ᱞᱮᱜᱟᱣ ᱠᱟᱜᱼᱟ? ᱡᱩᱫᱤ ᱟᱢ ᱵᱟᱢ ᱠᱟᱹᱢᱤᱭᱮᱫ ᱠᱟᱱ ᱠᱷᱟᱡ, ᱢᱮᱛᱟᱜ ᱢᱮ ᱥᱟᱩᱞ ᱠᱷᱚᱡ ᱦᱚᱸ ᱟᱹᱰᱤ ᱵᱟᱹᱲᱤᱡ ᱵᱚᱫᱢᱟᱥᱤᱡ ᱦᱚᱲ ᱠᱟᱱᱟᱢ ᱟᱨ ᱟᱢᱟᱜ ᱡᱤᱭᱚᱱ ᱨᱮ ᱡᱩᱛ ᱨᱮᱭᱟᱜ ᱵᱷᱚᱨᱥᱟ ᱫᱚ ᱵᱟᱹᱱᱩᱜᱼᱟ᱾ ᱟᱨ ᱡᱩᱫᱤ ᱥᱟᱩᱞ ᱞᱮᱠᱟ ᱢᱚᱱᱮᱢ ᱟᱹᱪᱩᱨᱮᱫ ᱠᱟᱱ ᱛᱟᱢ ᱠᱷᱟᱡ, ᱚᱱᱟ ᱢᱚᱡᱽ ᱦᱚᱨ ᱛᱮᱢ ᱛᱟᱲᱟᱢᱮᱫ ᱠᱟᱱ ᱠᱷᱟᱡ, ᱛᱚᱵᱮ ᱤᱥᱥᱚᱨᱟᱜ ᱫᱟᱭᱟ ᱫᱚ, ᱤᱥᱥᱚᱨᱟᱜ ᱫᱩᱞᱟᱹᱲ ᱫᱚ ᱟᱢ ᱛᱩᱞᱩᱡ ᱛᱟᱦᱮᱱᱟ ᱟᱨ ᱟᱢᱮ ᱜᱚᱲᱚᱣᱟᱢᱟ ᱟᱨ ᱟᱢᱮ ᱵᱷᱚᱨᱢᱟ᱾ ᱟᱨ ᱟᱢ ᱫᱚ ᱢᱤᱫᱴᱮᱱ ᱢᱚᱡᱟᱜ ᱦᱚᱨ ᱛᱮ, ᱢᱮᱛᱟᱜ ᱢᱮ, ᱟᱢ ᱚᱠᱟ ᱦᱩᱫᱤᱥ ᱠᱟᱛᱮ ᱱᱚᱣᱟ ᱫᱷᱟᱹᱨᱛᱤᱢ ᱛᱟᱲᱟᱢᱮᱫ ᱠᱟᱱ, ᱢᱤᱢᱤᱫ ᱠᱟᱢ ᱠᱟᱡᱽ ᱠᱚ ᱟᱢᱟᱜ ᱯᱩᱨᱟᱹᱜ ᱛᱟᱢᱟ᱾ ᱫᱮᱞᱟ ᱞᱟᱦᱟ ᱥᱮᱱᱟᱜ ᱵᱚᱱ ᱧᱮᱞᱟ, ᱢᱮᱛᱟᱜ ᱢᱮ, ᱢᱚᱬᱮᱣᱟᱜ ᱵᱚᱱ ᱧᱮᱞᱟ, ᱯᱟᱹᱦᱤᱞ ᱥᱟᱢᱩᱭᱮᱞ ᱟᱨ 3 ᱦᱟᱹᱴᱤᱧ ᱟᱨ ᱯᱟᱲᱦᱟᱣ ᱛᱮᱫ ᱫᱚ 10 ᱠᱟᱹᱞᱤ ᱠᱟᱱᱟ᱾ ᱚᱸᱰᱮ ᱚᱞ ᱟᱠᱟᱱᱟ, ᱟᱨ ᱯᱨᱚᱵᱷᱩ ᱫᱚ ᱦᱮᱡ ᱮᱱᱛᱮ ᱯᱟᱹᱦᱤᱞ ᱫᱷᱟᱣ ᱠᱚ ᱞᱮᱠᱟ ᱜᱮᱭᱮ ᱦᱚᱦᱚ ᱠᱮᱫᱟ, "ᱮ ᱥᱟᱢᱩᱭᱮᱞ!" ᱟᱨ ᱥᱟᱢᱩᱭᱮᱞ ᱫᱚᱭᱮ ᱢᱮᱱ ᱠᱮᱫᱟ, "ᱢᱟ ᱨᱚᱲ ᱢᱮ, ᱤᱧ ᱟᱢᱨᱮᱱ ᱜᱩᱞᱟᱢ ᱫᱚᱧ ᱟᱸᱡᱚᱢᱮᱫ ᱠᱟᱱᱟ᱾" ᱱᱚᱰᱮ ᱥᱟᱢᱩᱭᱮᱞ ᱤᱥᱥᱚᱨ ᱫᱚ ᱫᱚᱨᱥᱚᱱ ᱛᱮᱭ ᱢᱮᱛᱟᱣᱟᱭ ᱠᱟᱱᱟ, "ᱮ ᱥᱟᱢᱩᱭᱮᱞ!" ᱟᱨ ᱥᱟᱢᱩᱭᱮᱞ ᱫᱚ ᱚᱱᱟ ᱠᱟᱛᱷᱟ ᱟᱸᱡᱚᱢ ᱠᱟᱛᱮ ᱮ ᱢᱮᱱᱫᱟ, "ᱢᱟ ᱨᱚᱲ ᱢᱮ ᱯᱨᱚᱵᱷᱩ, ᱤᱧ ᱫᱚ ᱱᱚᱰᱮ ᱜᱮ ᱢᱤᱱᱟᱹᱧᱟ᱾" ᱱᱚᱰᱮ ᱟᱹᱰᱤ ᱢᱚᱡᱽ ᱠᱟᱛᱷᱟ ᱥᱟᱢᱩᱭᱮᱞ ᱮ ᱢᱮᱱᱫᱟ, ᱤᱥᱥᱚᱨᱟᱜ ᱢᱟᱱᱚᱛ ᱮ ᱫᱚᱦᱚᱭᱮᱫᱟ, ᱤᱥᱥᱚᱨᱟᱜ ᱫᱩᱞᱟᱹᱲ ᱛᱮ ᱮ ᱵᱟᱰᱟᱭ ᱫᱟᱲᱮᱭᱟᱜ ᱠᱟᱱᱟ ᱟᱨ ᱮ ᱢᱮᱱᱫᱟ, "ᱨᱚᱲ ᱢᱮ ᱯᱨᱚᱵᱷᱩ, ᱤᱧ ᱫᱚ ᱟᱢ ᱪᱮᱫ ᱮᱢ ᱢᱮᱱᱟ ᱚᱱᱟ ᱪᱤᱠᱟᱭ ᱞᱟᱹᱜᱤᱫ ᱤᱧ ᱫᱚᱧ ᱛᱮᱭᱟᱨ ᱜᱮᱭᱟ, ᱤᱧ ᱫᱚᱧ ᱥᱟᱯᱲᱟᱣ ᱜᱮᱭᱟ᱾" ᱩᱱᱤᱭᱟᱜ ᱡᱚᱵᱟᱵ ᱥᱮᱫ ᱞᱮᱠᱟᱛᱮ ᱵᱟᱰᱟᱭᱚᱜ ᱠᱟᱱᱟ, ᱢᱮᱛᱟᱜ ᱢᱮ ᱥᱟᱢᱩᱭᱮᱞᱟᱜ ᱡᱚᱵᱟᱵ ᱥᱮᱫ ᱞᱮᱠᱟᱛᱮ ᱵᱟᱰᱟᱭᱚᱜ ᱠᱟᱱᱟ, ᱩᱱᱤ ᱫᱚᱭ ᱥᱟᱯᱲᱟᱣ ᱜᱮᱭᱟ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱠᱟᱛᱷᱟ ᱥᱮᱫ ᱞᱮᱠᱟᱛᱮ ᱛᱮᱦᱮᱧ ᱟᱵᱚ ᱵᱚᱱ ᱪᱮᱫ ᱦᱚᱪᱚᱜ ᱠᱟᱱᱟ, ᱤᱥᱥᱚᱨ ᱫᱚ ᱟᱢᱮ ᱢᱮᱛᱟᱢ ᱨᱮ ᱚᱱᱠᱟᱱᱟᱜ ᱫᱩᱞᱟᱹᱲ, ᱚᱱᱠᱟᱱᱟᱜ ᱢᱤᱫᱴᱮᱱ ᱡᱚᱵᱟᱵ, ᱚᱱᱠᱟᱱᱟᱜ ᱢᱚᱱ ᱥᱚᱫᱚᱨ ᱢᱮ, ᱚᱠᱟ ᱫᱚ ᱩᱱᱤ ᱟᱸᱡᱚᱢ ᱠᱟᱛᱮ ᱟᱢᱟᱜ ᱡᱤᱭᱚᱱ ᱨᱮᱭ ᱠᱩᱥᱤᱜ ᱟᱨ ᱟᱢᱮ ᱫᱟᱭᱟᱣᱟᱢ, ᱟᱨ ᱟᱢ ᱦᱚᱛᱮ ᱛᱮ ᱵᱟᱹᱲᱤᱡᱟᱜ ᱠᱟᱹᱢᱤ ᱫᱚ ᱵᱟᱝ, ᱵᱤᱪᱠᱚᱢ ᱢᱚᱡᱟᱜ ᱠᱟᱹᱢᱤ ᱦᱩᱭᱩᱜ᱾ ᱫᱮᱞᱟ ᱞᱟᱦᱟ ᱥᱮᱫ ᱵᱚᱱ ᱧᱮᱞᱟ, ᱟᱨ ᱚᱱᱟ ᱫᱚᱵᱚᱱ ᱧᱟᱢᱟ ᱡᱮᱱᱮᱥᱤᱥ ᱨᱮᱭᱟᱜ ᱯᱩᱛᱷᱤ 22 ᱦᱟᱹᱴᱤᱧ ᱟᱨ ᱯᱟᱲᱦᱟᱣ ᱛᱮᱫ ᱫᱚ ᱯᱟᱹᱦᱤᱞ ᱠᱟᱹᱞᱤ᱾ ᱚᱸᱰᱮ ᱚᱞ ᱠᱟᱱᱟ, ᱟᱨ ᱚᱱᱟ ᱠᱚ ᱫᱤᱱ ᱛᱟᱭᱚᱢ ᱠᱷᱟᱱ ᱜᱮ ᱤᱥᱥᱚᱨ ᱫᱚ ᱟᱵᱨᱟᱦᱟᱢᱮ ᱵᱤᱰᱟᱹᱣ ᱠᱮᱫᱮᱭᱟ, ᱢᱮᱛᱟ ᱫᱮᱭᱟ, "ᱮ ᱟᱵᱨᱟᱦᱟᱢ!" ᱟᱨ ᱩᱱᱤ ᱫᱚᱭᱮ ᱢᱮᱱ ᱠᱮᱫᱟ, "ᱱᱚᱜᱼᱚᱭ ᱢᱤᱱᱟᱹᱧ ᱜᱮᱭᱟ᱾" ᱟᱵᱨᱟᱦᱟᱢ ᱵᱟᱵᱚᱛ ᱨᱮᱵᱚᱱ ᱵᱟᱰᱟᱭ ᱠᱟᱜ ᱜᱮᱭᱟ, ᱩᱱᱤ ᱫᱚ ᱤᱥᱥᱚᱨᱮ ᱵᱤᱰᱟᱹᱣ ᱠᱮᱫᱮᱭᱟ᱾ ᱢᱮᱛᱟᱜ ᱢᱮ, ᱤᱥᱥᱚᱨ ᱟᱵᱨᱟᱦᱟᱢ ᱫᱚᱭ ᱵᱤᱰᱟᱹᱣ ᱦᱚᱪᱚᱭᱮᱱᱟ ᱤᱥᱥᱚᱨ ᱥᱮᱫ ᱠᱷᱚᱡ, ᱢᱮᱛᱟᱣ ᱫᱮᱭᱟᱭ, "ᱟᱢ ᱨᱮᱱ ᱦᱚᱯᱚᱱ ᱚᱠᱚᱭ ᱢᱮᱱᱟᱜ, ᱩᱱᱤ ᱫᱚ ᱤᱧ ᱴᱷᱮᱡ ᱥᱟᱢᱟᱝ ᱮᱢ, ᱢᱮᱛᱟᱜ ᱢᱮ, ᱫᱟᱬᱮᱭᱮᱢ, ᱤᱧ ᱞᱟᱹᱜᱤᱫ ᱛᱮ ᱟᱢᱟᱜ ᱫᱩᱞᱟᱹᱲ ᱥᱚᱫᱚᱨ ᱢᱮ᱾" ᱟᱡ ᱨᱮᱱ ᱯᱟᱹᱦᱤᱞᱤᱡ ᱦᱚᱯᱚᱱ ᱚᱠᱚᱭ ᱛᱟᱦᱮᱸ ᱠᱟᱱ, ᱩᱱᱤ ᱫᱚ ᱥᱟᱹᱨᱤᱜᱮ ᱤᱥᱥᱚᱨᱟᱜ ᱦᱩᱠᱩᱢ ᱥᱮᱫ ᱞᱮᱠᱟᱛᱮ ᱩᱱᱤ ᱫᱚ ᱫᱟᱬᱮ ᱞᱟᱹᱜᱤᱫ ᱮ ᱤᱫᱤ ᱠᱮᱫᱮᱭᱟ ᱟᱨ ᱮ ᱥᱟᱯᱲᱟᱣ ᱠᱮᱫᱮᱭᱟ᱾ ᱩᱱᱤ ᱚᱱᱟ ᱫᱟᱬᱮ ᱞᱟᱹᱜᱤᱫ, ᱢᱮᱛᱟᱜ ᱢᱮ, ᱢᱟᱜᱮ ᱞᱟᱹᱜᱤᱫ᱾ ᱢᱮᱱᱠᱷᱟᱱ ᱤᱥᱥᱚᱨ ᱩᱱᱤᱭᱟᱜ ᱠᱟᱹᱢᱤ ᱠᱚᱛᱮ ᱚᱠᱟᱭ ᱯᱩᱨᱟᱹᱣᱮᱫ ᱠᱟᱱ, ᱚᱱᱟᱭ ᱧᱮᱞ ᱠᱮᱫᱟ ᱟᱨ ᱮ ᱢᱮᱛᱟᱣᱟᱭ ᱠᱟᱱᱟ, "ᱟᱸᱡᱚᱢ ᱢᱮ, ᱚᱱᱟ ᱫᱚ ᱟᱞᱚᱢ ᱚᱱᱠᱟᱭᱟ᱾ ᱚᱠᱟ ᱠᱟᱹᱢᱤ ᱞᱟᱹᱜᱤᱫ ᱱᱤᱛᱚᱜ ᱮᱢ ᱥᱟᱯᱲᱟᱣ ᱟᱠᱟᱱ, ᱚᱱᱟ ᱫᱚ ᱟᱞᱚᱢ ᱠᱟᱹᱢᱤᱭᱟ᱾ ᱮᱱᱛᱮᱫ ᱟᱢ ᱫᱚ ᱥᱟᱹᱨᱤᱜᱮ ᱤᱥᱚᱨᱟᱜ ᱦᱚᱨ ᱨᱮ, ᱤᱧᱟᱹᱜ ᱦᱚᱨ ᱨᱮ ᱛᱟᱲᱟᱢᱮᱫ ᱠᱟᱱᱟᱢ, ᱢᱚᱡᱟᱜ ᱠᱟᱹᱢᱤᱭᱮᱫ ᱠᱟᱱᱟᱢ, ᱦᱩᱠᱩᱢ ᱵᱟᱛᱟᱣᱮᱫ ᱠᱟᱱᱟᱢ, ᱚᱱᱟ ᱟᱢ ᱛᱮᱦᱮᱧ ᱫᱚᱢ ᱵᱟᱰᱟᱭ ᱦᱚᱪᱚᱭᱮᱱᱟ᱾ ᱟᱨ ᱥᱟᱹᱨᱤᱜᱮ ᱟᱵᱨᱟᱦᱟᱢᱟᱜ ᱡᱤᱭᱚᱱ ᱨᱮ ᱚᱱᱟ ᱢᱩᱥᱠᱤᱞᱟᱜ ᱫᱚ ᱥᱮ ᱟᱡᱨᱮᱱ ᱦᱚᱯᱚᱱ ᱫᱚ ᱵᱟᱭ ᱱᱚᱥᱴᱚ ᱞᱮᱫᱮᱭᱟ, ᱠᱷᱟᱹᱞᱤ ᱢᱚᱱᱮ ᱵᱤᱰᱟᱹᱣ ᱠᱮᱫ ᱛᱟᱭᱟ᱾ ᱟᱨ ᱥᱟᱹᱨᱤᱜᱮ ᱩᱱᱤ ᱤᱥᱚᱨᱟᱜ ᱦᱚᱨ ᱨᱮᱫᱚ ᱟᱹᱰᱤ ᱯᱟᱹᱛᱭᱟᱹᱣᱤᱡ ᱮ ᱥᱟᱹᱵᱤᱛ ᱮᱱᱟ᱾ ᱱᱚᱰᱮ ᱫᱚ ᱟᱵᱨᱟᱦᱟᱢ ᱫᱚ ᱚᱠᱟ ᱤᱥᱚᱨᱟᱜ ᱫᱚᱨᱥᱚᱱᱮ ᱧᱟᱢᱮᱫ ᱠᱟᱱ, ᱱᱚᱰᱮ ᱫᱚᱭ ᱢᱮᱱᱫᱟ, "ᱱᱚᱜᱼᱚᱭ ᱢᱤᱱᱟᱹᱧ ᱜᱮᱭᱟ᱾" ᱪᱮᱫ ᱞᱮᱠᱟᱭ ᱡᱚᱵᱟᱵ ᱨᱩᱣᱟᱹᱲ ᱫᱟ? "ᱱᱚᱜᱼᱚᱭ ᱢᱤᱱᱟᱹᱧ ᱜᱮᱭᱟ᱾" ᱛᱤᱦᱤᱧ ᱟᱵᱚᱣᱟᱜ ᱡᱤᱭᱚᱱ ᱨᱮ ᱤᱥᱚᱨ ᱴᱷᱮᱱᱟᱜ ᱠᱟᱛᱷᱟ ᱥᱮ ᱫᱚᱨᱥᱚᱱ ᱟᱢᱮᱢ ᱧᱟᱢᱮᱫ ᱠᱟᱱ ᱨᱮ, ᱠᱟᱛᱷᱟ ᱠᱚᱢ ᱟᱸᱡᱚᱢ ᱫᱟ, ᱚᱱᱟ ᱫᱚ ᱤᱥᱚᱨᱟᱜ ᱠᱟᱛᱷᱟ ᱥᱮᱫ ᱞᱮᱠᱟᱛᱮ, ᱥᱚᱱᱚᱛ ᱥᱚᱛᱚᱨ ᱯᱩᱛᱷᱤ ᱵᱟᱭᱵᱮᱞ ᱥᱮᱫ ᱞᱮᱠᱟᱛᱮ, ᱤᱥᱚᱨ ᱨᱮᱱ ᱜᱩᱞᱟᱢ ᱠᱚ ᱥᱮᱫ ᱞᱮᱠᱟᱛᱮ, ᱥᱮ ᱟᱢ ᱠᱩᱠᱢᱩ ᱫᱚᱨᱥᱚᱱ ᱥᱮᱫ ᱞᱮᱠᱟᱛᱮ ᱚᱠᱟᱢ ᱟᱸᱡᱚᱢᱮᱫ ᱠᱟᱱ, ᱚᱱᱟ ᱨᱮ ᱪᱮᱫ ᱡᱚᱵᱟᱵ ᱮᱢ ᱮᱢ ᱫᱟ? ᱪᱮᱫ ᱤᱥᱚᱨ ᱴᱷᱮᱱ ᱟᱢᱮᱢ ᱢᱮᱱᱫᱟ, "ᱢᱤᱱᱟᱹᱧ ᱜᱮᱭᱟ"? ᱟᱹᱰᱤ ᱟᱭᱢᱟ ᱩᱛᱟᱹᱨ ᱵᱚᱭᱦᱟ ᱢᱤᱥᱨᱟ ᱛᱮᱦᱮᱧ ᱱᱚᱝᱠᱟ ᱢᱮᱱᱟᱜ ᱠᱚᱣᱟ, "ᱟᱫᱚ ᱦᱟᱸᱜ ᱤᱧ ᱠᱟᱹᱢᱤᱭᱟ, ᱤᱥᱚᱨᱮ ᱞᱟᱹᱭ ᱠᱟᱣᱫᱤᱧᱟᱹ, ᱥᱮ ᱫᱚᱨᱥᱚᱱ ᱥᱮᱫ ᱞᱮᱠᱟᱛᱤᱧ ᱵᱟᱰᱟᱭ ᱠᱟᱜᱼᱟ, ᱥᱮ ᱥᱚᱥᱛᱚᱨ ᱥᱮᱫ ᱞᱮᱠᱟᱛᱤᱧ ᱵᱟᱰᱟᱭ ᱠᱟᱜᱼᱟ, ᱤᱥᱚᱨ ᱨᱮᱱ ᱜᱩᱛᱤ ᱠᱚᱠᱚ ᱞᱟᱹᱭ ᱠᱟᱣᱫᱤᱧᱟ, ᱟᱫᱚ ᱱᱚᱣᱟ ᱦᱚᱨ ᱨᱮ ᱛᱟᱲᱟᱢ ᱦᱩᱭᱩᱜ ᱛᱤᱧᱟᱹ, ᱟᱪᱪᱷᱟᱧ ᱛᱟᱲᱟᱢᱟ, ᱫᱟᱨᱟᱭ ᱢᱟᱹᱦᱱᱟᱹ ᱠᱷᱚᱱ ᱤᱧ ᱛᱟᱲᱟᱢᱟ", ᱚᱱᱠᱟ ᱦᱩᱫᱤᱥ ᱠᱚ ᱢᱮᱱᱟᱜ ᱠᱚᱣᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱟᱵᱚ ᱵᱚᱱ ᱟᱸᱡᱚᱢ ᱠᱮᱫᱟ, ᱯᱟᱹᱦᱤᱞ ᱫᱚᱢ ᱚᱠᱟ ᱫᱚ ᱟᱱᱟᱱᱤᱭᱟᱹ ᱥᱮ ᱫᱚᱨᱥᱚᱱᱮ ᱧᱟᱢ ᱠᱮᱫ, ᱚᱸᱰᱮ ᱫᱚ ᱟᱡ ᱮ ᱡᱚᱵᱟᱵ ᱨᱩᱣᱟᱹᱲ ᱫᱟ, "ᱢᱤᱱᱟᱹᱧ ᱜᱮᱭᱟ ᱱᱚᱜᱼᱚᱭ᱾" ᱫᱚᱥᱟᱨᱟᱜ ᱨᱮᱵᱚᱱ ᱧᱮᱞ ᱫᱟ, ᱠᱚᱨᱱᱮᱞᱤᱭᱟᱥ ᱤᱥᱚᱨ ᱥᱮ ᱢᱤᱫᱴᱮᱱ ᱫᱩᱛ ᱦᱚᱛᱮ ᱛᱮ ᱫᱚᱨᱥᱚᱱᱮ ᱧᱟᱢ ᱫᱟ, ᱨᱚᱲᱮ ᱟᱸᱡᱚᱢ ᱫᱟ, ᱟᱨ ᱩᱱᱤ ᱫᱚᱭ ᱡᱚᱵᱟᱵ ᱫᱟ, "ᱪᱮᱫ ᱠᱟᱱᱟ ᱯᱨᱚᱵᱷᱩ?" ᱛᱮᱥᱟᱨᱟᱜ ᱨᱮᱵᱚᱱ ᱧᱮᱞ ᱠᱮᱫᱟ, ᱯᱟᱛᱨᱟᱥ ᱫᱚᱨᱥᱚᱱᱮ ᱧᱟᱢ ᱫᱟ ᱟᱨ ᱩᱱᱤ ᱫᱚᱭ ᱡᱚᱵᱟᱵ ᱫᱟ, ᱩᱱᱤ ᱫᱚᱭ ᱡᱚᱵᱟᱵ ᱨᱩᱣᱟᱹᱲ ᱫᱟ, ᱚᱦᱚᱜᱮ, ᱯᱟᱛᱨᱟᱥᱮ ᱧᱟᱢ ᱫᱟ ᱢᱤᱫᱴᱮᱡ ᱫᱚᱨᱥᱚᱱ ᱟᱨ ᱩᱱᱤ ᱫᱚᱭ ᱡᱚᱵᱟᱵ ᱨᱩᱣᱟᱹᱲ ᱫᱟ, "ᱚᱦᱚᱜᱮ ᱯᱨᱚᱵᱷᱩ, ᱮᱱᱛᱮ ᱡᱟᱦᱟᱱᱟᱜ ᱵᱟᱹᱲᱤᱡᱟᱜ ᱫᱚ ᱤᱧ ᱵᱟᱹᱧ ᱡᱚᱢ ᱟᱠᱟᱫᱟ", ᱚᱱᱠᱟ ᱡᱚᱵᱟᱵ ᱮ ᱮᱢ ᱫᱟ᱾ ᱟᱨ ᱯᱩᱱᱟᱜ ᱨᱮᱵᱚᱱ ᱧᱮᱞ ᱠᱮᱫᱟ, ᱚᱠᱟ ᱫᱚ ᱩᱱᱤ ᱡᱚᱵᱟᱵ ᱮ ᱮᱢ ᱫᱟ, ᱢᱮᱱᱫᱟ, "ᱚᱠᱚᱭ ᱠᱟᱱᱟᱢ ᱯᱨᱚᱵᱷᱩ?" ᱢᱮᱛᱟᱜ ᱢᱮ, ᱥᱟᱩᱞ ᱫᱚ ᱤᱥᱚᱨᱟᱜ ᱫᱚᱨᱥᱚᱱᱮ ᱧᱟᱢ ᱞᱮᱫᱟ ᱟᱨ ᱚᱸᱰᱮ ᱫᱚᱭ ᱡᱚᱵᱟᱵ ᱨᱩᱣᱟᱹᱲ ᱫᱟ, "ᱚᱠᱚᱭ ᱠᱟᱱᱟᱢ ᱯᱨᱚᱵᱷᱩ?" ᱟᱨ ᱢᱤᱢᱤᱫ ᱟᱜ ᱞᱟᱛᱟᱨ ᱥᱮᱱᱟᱜ ᱚᱠᱟ ᱛᱮᱦᱮᱧ ᱵᱚᱱ ᱟᱸᱡᱚᱢ ᱠᱮᱫ, ᱢᱤᱢᱤᱫ ᱟᱜ ᱨᱮ ᱛᱮᱦᱮᱧ ᱵᱟᱰᱟᱭᱚᱜ ᱠᱟᱱᱟ ᱵᱚᱞᱮ ᱤᱥᱚᱨ ᱴᱷᱮᱡ ᱡᱩᱫᱟᱹ ᱡᱩᱫᱟᱹ ᱫᱷᱟᱨᱟᱛᱮ ᱚᱱᱟ ᱡᱚᱵᱟᱵ ᱠᱚ ᱮᱢ ᱠᱮᱫᱟ ᱥᱮ ᱠᱚ ᱦᱮᱛᱟᱣ ᱫᱟ, ᱡᱟᱦᱟᱸᱭ ᱫᱚ ᱟᱹᱰᱤ ᱩᱥᱟᱹᱨᱟᱭ ᱢᱟᱱᱚᱛ ᱠᱮᱫᱟ ᱤᱥᱚᱨᱟᱜ ᱠᱟᱛᱷᱟ, ᱡᱟᱦᱟᱸᱭ ᱫᱚ ᱟᱹᱰᱤ ᱵᱤᱞᱚᱢ ᱛᱮ, ᱡᱟᱦᱟᱸᱭ ᱫᱚ ᱟᱹᱰᱤ ᱠᱟᱹᱭ ᱠᱟᱥᱛᱟᱣ ᱠᱟᱛᱮ, ᱡᱟᱦᱟᱸᱭ ᱫᱚ ᱵᱚᱛᱚᱨ ᱛᱩᱞᱩᱡ, ᱡᱟᱦᱟᱸᱭ ᱫᱚ ᱵᱷᱟᱵᱽᱱᱟ ᱛᱩᱞᱩᱡ᱾ ᱛᱮᱦᱮᱧ ᱟᱵᱚᱣᱟᱜ ᱡᱤᱭᱚᱱ ᱨᱮᱦᱚᱸ ᱚᱱᱠᱟᱱᱟᱜ ᱠᱟᱱᱟ᱾ ᱤᱥᱚᱨᱟᱜ ᱠᱟᱛᱷᱟ ᱟᱹᱰᱤ ᱩᱥᱟᱹᱨᱟᱢ ᱟᱸᱜᱚᱪ ᱜᱚᱫ, ᱤᱥᱚᱨᱟᱜ ᱠᱟᱛᱷᱟ ᱢᱤᱫ ᱜᱷᱟᱹᱲᱤ ᱛᱮ ᱢᱚᱱ ᱨᱮ ᱫᱚᱦᱚ ᱠᱟᱛᱮ ᱟᱢᱮᱢ ᱛᱟᱲᱟᱢ, ᱛᱚᱵᱮ ᱤᱥᱚᱨᱟᱜ ᱫᱩᱞᱟᱹᱲ ᱟᱢ ᱛᱩᱞᱩᱡ ᱛᱟᱦᱮᱱᱟ᱾ ᱟᱫᱚ ᱡᱟᱦᱟᱸ ᱠᱷᱚᱡ ᱜᱮ ᱛᱮᱦᱮᱧ ᱤᱥᱚᱨᱟᱜ ᱠᱟᱛᱷᱟ ᱟᱢ ᱱᱚᱣᱟ ᱟᱢᱮᱢ ᱟᱸᱡᱚᱢᱮᱫ ᱠᱟᱱ, ᱡᱟᱦᱟᱸ ᱴᱷᱟᱹᱭ ᱨᱮᱱ ᱠᱟᱱ ᱜᱮᱭᱟᱢ, ᱡᱟᱦᱟᱸ ᱡᱟᱭᱜᱟ ᱨᱮᱱ ᱠᱟᱱ ᱜᱮᱭᱟᱢ, ᱟᱫᱚᱧ ᱵᱟᱰᱟᱭ ᱦᱚᱪᱚᱭᱮᱫ ᱢᱮ ᱠᱟᱱᱟ, ᱤᱥᱚᱨᱟᱜ ᱫᱩᱞᱟᱹᱲ, ᱤᱥᱚᱨᱟᱜ ᱫᱟᱭᱟ ᱫᱚ ᱟᱢ ᱛᱩᱞᱩᱡ ᱢᱮᱱᱟᱜᱼᱟ᱾ ᱟᱨ ᱟᱢ ᱫᱚ ᱟᱢ ᱢᱚᱛᱚᱡ ᱵᱟᱭ ᱟᱲᱟᱜ ᱜᱤᱰᱤ ᱠᱟᱢᱟ᱾ ᱡᱩᱫᱤ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱢᱟᱜ ᱜᱷᱟᱨᱚᱸᱡᱽ ᱵᱟᱹᱲᱤᱡ ᱥᱟᱱᱟᱭᱮᱫ ᱢᱮ ᱠᱷᱟᱡ, ᱟᱢᱟᱜ ᱜᱷᱟᱨᱚᱸᱡᱽ ᱞᱟᱹᱜᱤᱫ ᱵᱟᱹᱲᱤᱡ ᱟᱢ ᱦᱩᱫᱤᱥᱮᱫ ᱠᱟᱱ ᱠᱷᱟᱡ, ᱡᱩᱨᱤᱯᱟᱹᱨᱤ ᱨᱮ ᱮᱯᱮᱨᱦᱮᱸᱰᱮᱡ ᱥᱟᱱᱟᱭᱮᱫ ᱢᱮ ᱠᱷᱟᱡ, ᱵᱤᱥᱣᱟᱹᱥ ᱛᱮ ᱟᱵᱮᱱ ᱵᱟᱵᱮᱱ ᱛᱟᱲᱟᱢ ᱫᱟ, ᱛᱚᱵᱮ ᱥᱟᱹᱨᱤᱜᱮ ᱟᱢᱟᱜ ᱜᱷᱟᱨᱚᱸᱡᱽ ᱵᱟᱵᱚᱛ ᱨᱮ ᱵᱤᱥᱣᱟᱹᱥ ᱛᱮᱢ ᱱᱤᱡᱚᱨ ᱜᱮᱭᱟ, ᱤᱥᱚᱨᱟᱜ ᱦᱚᱨ ᱨᱮ ᱟᱢ ᱫᱚ ᱯᱟᱹᱛᱭᱟᱹᱣ ᱛᱮᱢ ᱱᱤᱡᱚᱨ ᱜᱮᱭᱟ᱾ ᱚᱱᱟ ᱤᱭᱟᱹᱛᱮ ᱛᱮᱦᱮᱧ ᱚᱱᱠᱟᱱᱟᱜ ᱵᱟᱹᱲᱤᱡ ᱦᱩᱫᱤᱥ ᱠᱷᱚᱡ ᱨᱩᱣᱟᱹᱲ ᱢᱮ᱾ ᱟᱨ ᱤᱥᱚᱨ ᱥᱮᱫ ᱠᱷᱚᱡ ᱚᱠᱟ ᱫᱚᱨᱥᱚᱱᱮᱢ ᱧᱟᱢᱮᱫ ᱠᱟᱱ, ᱠᱟᱛᱷᱟᱢ ᱟᱸᱡᱚᱢᱮᱫ ᱠᱟᱱ, ᱟᱢᱮᱢ ᱞᱟᱹᱭ ᱦᱚᱪᱚᱜ ᱠᱟᱱ, ᱚᱱᱟ ᱫᱚ ᱟᱢᱟᱜ ᱜᱷᱟᱨᱚᱸᱡᱽ ᱨᱮ ᱪᱮᱫ ᱞᱮᱠᱟ ᱱᱩᱠᱩ ᱤᱥᱚᱨ ᱨᱮᱱ ᱜᱩᱛᱤ ᱠᱚ ᱫᱚᱨᱥᱚᱱ ᱠᱚ ᱧᱟᱢ ᱞᱮᱫᱟ ᱟᱨ ᱟᱹᱰᱤ ᱢᱚᱡᱽ ᱠᱚ ᱛᱟᱲᱟᱢ ᱠᱮᱫᱟ᱾ ᱡᱟᱦᱟᱸᱭ ᱫᱚ ᱵᱚᱛᱚᱨ ᱛᱩᱞᱩᱡ, ᱵᱚᱛᱚᱨ ᱪᱟᱵᱟᱭᱮᱱ ᱛᱟᱠᱚᱣᱟ ᱟᱨ ᱠᱚ ᱢᱟᱱᱟᱣ ᱠᱮᱫᱟ᱾ ᱡᱟᱦᱟᱸᱭ ᱫᱚ ᱛᱷᱚᱲᱟ ᱠᱩᱠᱞᱤ ᱛᱩᱞᱩᱡ ᱪᱮᱫ ᱠᱟᱱᱟ ᱟᱨ ᱮᱱᱦᱚᱸ ᱠᱚ ᱢᱟᱱᱟᱣ ᱠᱮᱫᱟ᱾ ᱟᱨ ᱡᱟᱦᱟᱸᱭ ᱫᱚ ᱟᱹᱰᱤ ᱩᱥᱟᱹᱨᱟ ᱠᱚ ᱢᱟᱱᱟᱣ ᱠᱮᱫᱟ, ᱤᱥᱚᱨᱟᱜ ᱠᱟᱛᱷᱟ ᱠᱚ ᱟᱸᱜᱚᱪ ᱠᱮᱫᱟ ᱟᱨ ᱠᱚ ᱛᱟᱲᱟᱢ ᱠᱮᱫᱟ ᱚᱱᱟ ᱞᱮᱠᱟ᱾ ᱫᱩᱞᱟᱹᱲᱤᱭᱟᱹ ᱵᱚᱭᱦᱟ ᱢᱤᱥᱨᱟ, ᱛᱤᱦᱤᱧ ᱦᱚᱸ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱢ ᱦᱚᱸ ᱟᱢᱟᱜ ᱚᱲᱟᱜ ᱨᱮ, ᱟᱢᱟᱜ ᱟᱹᱛᱩ ᱚᱲᱟᱜ ᱨᱮ, ᱟᱢᱟᱜ ᱟᱰᱮ ᱯᱟᱥᱮ ᱨᱮ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱤᱥᱚᱨᱟᱜ ᱠᱟᱛᱷᱟ ᱢᱚᱱ ᱚᱱᱛᱚᱨ ᱨᱮ ᱫᱚᱦᱚ ᱠᱟᱛᱮ ᱛᱟᱲᱟᱢ ᱨᱮᱭᱟᱜ ᱠᱩᱨᱩᱢᱩᱴᱩᱭ ᱢᱮ᱾ ᱤᱥᱚᱨ ᱫᱚ ᱟᱢᱮ ᱜᱚᱲᱚ ᱟᱢᱟ, ᱟᱢᱮ ᱵᱷᱚᱨ ᱟᱢᱟ ᱟᱨ ᱟᱢᱮ ᱫᱟᱭᱟ ᱟᱢᱟ᱾ ᱟᱢᱟᱜ ᱜᱷᱟᱨᱚᱸᱡᱽ ᱨᱮ ᱢᱟᱨᱥᱟᱞ ᱵᱟᱢᱵᱤᱨᱚᱜᱼᱟ ᱟᱨ ᱡᱟᱣᱜᱮ ᱥᱩᱞᱩᱠ ᱟᱨ ᱨᱟᱹᱥᱠᱟᱹ ᱨᱮ ᱫᱚᱦᱚ ᱯᱮᱭᱟ᱾ ᱤᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱟᱥᱚᱜ ᱠᱟᱹᱱᱟᱹᱧ ᱱᱚᱣᱟ ᱵᱷᱤᱰᱤᱭᱳ ᱧᱮᱞ ᱠᱟᱛᱮ ᱟᱢᱮᱢ ᱵᱟᱰᱟᱭ ᱫᱟᱲᱮ ᱠᱟᱣᱫᱟ ᱤᱥᱚᱨᱟᱜ ᱠᱟᱛᱷᱟ ᱛᱮᱦᱮᱧ ᱟᱵᱚ ᱵᱚᱱ ᱟᱸᱡᱚᱢᱮᱫ ᱠᱟᱱ, ᱟᱢᱮᱢ ᱟᱸᱡᱚᱢᱮᱫ ᱠᱟᱱ ᱠᱷᱟᱡ, ᱚᱱᱟ ᱫᱚ ᱪᱮᱫ ᱞᱮᱠᱟᱢ ᱦᱟᱛᱟᱣᱟ, ᱪᱮᱫ ᱞᱮᱠᱟᱢ ᱢᱟᱱᱟᱣᱟ, ᱪᱮᱫ ᱞᱮᱠᱟᱢ ᱛᱟᱲᱟᱢ ᱜᱚᱫᱟ, ᱪᱮᱫ ᱞᱮᱠᱟ ᱚᱱᱟ ᱦᱚᱨ ᱛᱮᱢ ᱛᱟᱲᱟᱢ ᱜᱚᱫᱟ᱾ ᱟᱨ ᱚᱱᱟ ᱨᱮᱭᱟᱜ ᱥᱤᱠᱷᱟᱹᱣᱱᱟ ᱫᱚ ᱛᱮᱦᱮᱧ ᱱᱚᱣᱟ ᱵᱟᱭᱵᱮᱞ ᱨᱮᱭᱟᱜ ᱡᱚᱛᱚ ᱯᱟᱴ ᱥᱮᱫ ᱞᱮᱠᱟᱛᱮ ᱟᱵᱚ ᱵᱚᱱ ᱞᱟᱹᱭ ᱦᱚᱪᱚᱜ ᱠᱟᱱᱟ᱾ ᱟᱫᱚ ᱱᱚᱣᱟ ᱠᱟᱛᱷᱟ ᱡᱟᱣᱜᱮ ᱫᱤᱥᱟᱹ ᱫᱚᱦᱚᱭ ᱢᱮ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱵᱚᱱ ᱟᱨ ᱢᱤᱫᱴᱤᱡ ᱵᱷᱤᱰᱤᱭᱳ ᱨᱮ᱾ ᱟᱫᱚ ᱟᱢᱟᱜ ᱦᱚᱸ ᱡᱟᱦᱟᱱᱟᱜ ᱱᱮᱦᱚᱨ ᱢᱮᱱᱟᱜ ᱠᱷᱟᱡ, ᱜᱷᱟᱨᱚᱸᱡᱽ ᱢᱟᱹᱥᱤ ᱡᱤᱭᱚᱱ ᱨᱮ ᱟᱭᱢᱟ ᱩᱛᱟᱹᱨ ᱵᱤᱰᱟᱹᱣ ᱠᱚ ᱦᱮᱡ ᱯᱟᱲᱟᱣᱟᱢ ᱠᱟᱱᱟ, ᱟᱨ ᱫᱷᱟᱹᱨᱛᱤ ᱛᱟᱲᱟᱢ ᱴᱩᱰᱟᱹᱝ ᱨᱮᱭᱟᱜ ᱟᱭᱢᱟ ᱵᱤᱰᱟᱹᱣ ᱛᱮ ᱟᱢᱮᱢ ᱧᱩᱨᱩ ᱟᱠᱟᱱᱟ, ᱮᱥᱮᱫ ᱠᱟᱱᱟᱢ ᱟᱨ ᱵᱟᱢ ᱞᱟᱦᱟ ᱫᱟᱲᱮᱭᱟᱜ ᱠᱟᱱᱟ, ᱛᱚᱵᱮ ᱧᱮᱞᱚᱜ ᱠᱟᱱ ᱱᱚᱢᱵᱚᱨ ᱨᱮ ᱟᱢ ᱦᱚᱸ ᱥᱚᱢᱯᱚᱨᱠ ᱢᱮ᱾ ᱱᱚᱣᱟ ᱫᱚ 24 ᱜᱷᱚᱱᱴᱟ ᱠᱚᱭᱡᱚᱝ ᱴᱤᱢ ᱠᱟᱱᱟ᱾ ᱟᱢᱟᱜ ᱦᱚᱸ ᱱᱮᱦᱚᱨᱮᱢ ᱫᱚᱦᱚ ᱫᱟᱲᱮᱭᱟᱜᱼᱟ᱾ ᱯᱨᱚᱛᱷᱚᱢ ᱱᱚᱣᱟ ᱴᱤᱢ ᱨᱮ ᱨᱮᱡᱤᱥᱴᱨᱮᱥᱚᱱ ᱠᱟᱛᱮ ᱟᱢᱟᱜ ᱱᱮᱦᱚᱨᱮᱢ ᱫᱚᱦᱚ ᱫᱟᱲᱮᱭᱟᱜᱼᱟ᱾ ᱞᱟᱜᱟᱛᱟᱨ 1 ᱥᱟᱞ ᱦᱟᱹᱵᱤᱡ ᱟᱢ ᱞᱟᱹᱜᱤᱫ ᱠᱚᱭᱡᱚᱝ ᱦᱩᱭᱩᱜᱼᱟ᱾ ᱤᱥᱥᱚᱨ ᱜᱮ ᱜᱚᱲᱚ ᱟᱨᱮ ᱵᱷᱚᱨ ᱯᱮ ᱢᱟ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱟᱯᱮ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ᱾